ᱱᱤᱛ ᱡᱟᱦᱟᱸ ᱞᱮᱠᱟ ᱟᱵᱚ ᱤᱭᱩᱴᱤᱭᱩᱵ ᱫᱩᱱᱤᱭᱟᱹ ᱨᱮᱵᱚᱱ ᱧᱮᱞ ᱮᱫᱟ, ᱡᱟᱦᱟᱸ ᱫᱚ ᱥᱤᱝᱜᱟᱨ ᱠᱚ ᱢᱮᱱᱟᱜ ᱟᱠᱟᱫ ᱠᱚᱣᱟ, ᱚᱱᱟ ᱥᱟᱶᱛᱮ ᱡᱟᱦᱟᱸ ᱠᱤᱪᱷᱩ ᱜᱟᱱ ᱮᱠᱴᱟᱨ ᱮᱠᱴᱨᱮᱥ ᱠᱚ ᱢᱮᱱᱟᱜ ᱟᱠᱟᱫ ᱠᱚᱣᱟ, ᱩᱱᱠᱩᱣᱟᱜ ᱡᱟᱦᱟᱸ ᱞᱮᱠᱟ ᱠᱟᱨᱱᱟᱢᱟ ᱮᱛᱚᱦᱚᱵ ᱟᱠᱟᱱᱟ, ᱚᱱᱟ ᱠᱚ ᱤᱫᱤ ᱠᱟᱛᱮ ᱱᱤᱛ ᱥᱳᱥᱟᱞ ᱢᱤᱰᱤᱭᱟ ᱨᱮ ᱪᱚᱨᱪᱟ ᱪᱟᱞᱟᱜ ᱠᱟᱱᱟ, ᱪᱚᱨᱪᱟ ᱨᱟᱠᱟᱵ ᱟᱠᱟᱱᱟ᱾ ᱛᱮᱦᱮᱧ ᱱᱚᱜᱼᱚ ᱚᱱᱟ ᱠᱚ ᱤᱫᱤ ᱠᱟᱛᱮ ᱵᱚᱱ ᱜᱟᱞᱢᱟᱨᱟᱣ ᱜᱟᱞᱚᱪᱟ᱾ ᱛᱮᱦᱮᱧ ᱟᱵᱚ ᱥᱟᱶᱛᱮ ᱢᱮᱱᱟᱜ ᱟᱠᱟᱫᱮᱭᱟ ᱡᱟᱦᱟᱸ ᱫᱚ ᱨᱚᱵᱤᱱ ᱦᱮᱢᱵᱨᱚᱢ ᱜᱚᱢᱠᱮ, ᱢᱤᱫ ᱨᱟᱭᱴᱟᱨ ᱠᱟᱱᱟᱭ, ᱚᱱᱟ ᱥᱟᱶᱛᱮ ᱱᱤᱛ ᱨᱮᱥᱚᱱᱟᱞᱤᱥᱴ ᱞᱮᱠᱟ ᱛᱮᱦᱚᱸ ᱵᱚᱱ ᱴᱷᱟᱹᱣᱠᱟᱹᱭᱮᱭᱟ, ᱡᱚᱯᱲᱟᱣ ᱢᱮᱱᱟᱜ ᱟᱠᱟᱫᱮᱭᱟ, ᱠᱟᱹᱢᱤ ᱦᱚᱨᱟ ᱟᱹᱰᱤ ᱵᱮᱥ ᱮ ᱠᱟᱹᱢᱤ ᱠᱟᱱᱟ᱾ ᱱᱚᱣᱟ ᱞᱟᱦᱟ ᱨᱮᱵᱚᱱ ᱧᱮᱞ ᱟᱠᱟᱫᱟ ᱡᱟᱦᱟᱸ ᱟᱨᱴᱤᱥᱴ ᱠᱚ ᱢᱮᱱᱟᱜ ᱟᱠᱟᱫ ᱠᱚᱣᱟ, ᱠᱤᱪᱷᱩ ᱜᱟᱱ ᱡᱟᱦᱟᱸᱭ ᱫᱚ ᱢᱟᱱᱮ ᱥᱳ ᱠᱚᱞᱰ ᱟᱨᱴᱤᱥᱴ ᱠᱚ, ᱱᱩᱠᱩ ᱠᱚ ᱟᱹᱰᱤ ᱜᱟᱱᱮ ᱮᱠᱥᱯᱳᱡᱽ ᱟᱠᱟᱫ ᱠᱚᱣᱟ᱾ ᱮᱱᱛᱮ ᱠᱷᱟᱱ ᱛᱮᱦᱮᱧᱟᱜ ᱠᱟᱛᱷᱟ ᱡᱟᱦᱟᱸ ᱦᱩᱭᱩᱜ ᱞᱟᱹᱜᱤᱫᱚᱜ ᱠᱟᱱᱟ, ᱟᱹᱰᱤ ᱠᱤᱪᱷᱩ ᱵᱷᱤᱛᱨᱤ ᱠᱟᱛᱷᱟ ᱦᱚᱸ ᱵᱟᱲᱟᱭ ᱧᱟᱢᱚᱜᱼᱟ, ᱪᱮᱫᱟᱜ ᱥᱮ ᱟᱹᱰᱤ ᱫᱷᱟᱣ ᱜᱮ ᱵᱷᱤᱛᱨᱤ ᱠᱟᱛᱷᱟ ᱥᱟᱢᱟᱝ ᱨᱮᱠᱤᱱ ᱟᱹᱜᱩ ᱟᱠᱟᱫᱟ᱾ ᱨᱚᱵᱤᱱ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱟᱭᱢᱟ ᱥᱟᱨᱦᱟᱣ ᱴᱟᱭᱤᱢ ᱮᱢ ᱞᱟᱹᱜᱤᱫ ᱛᱮ, ᱡᱚᱦᱟᱨ᱾ ᱮᱠᱟᱞ ᱮᱠᱟᱞ, ᱤᱧ ᱯᱟᱦᱴᱟ ᱥᱮᱫ ᱠᱷᱚᱱ ᱫᱮᱵᱟᱥᱤᱥ ᱥᱚᱧᱡᱚᱭ ᱵᱷᱟᱭ, ᱟᱹᱰᱤ ᱟᱹᱰᱤ ᱥᱟᱨᱦᱟᱣ ᱱᱚᱝᱠᱟᱱᱟᱜ ᱥᱟᱛᱟᱢ ᱥᱟᱯᱲᱟᱣ ᱵᱟᱠᱷᱨᱟ᱾ ᱚᱱᱟ ᱥᱟᱶᱛᱮ ᱡᱟᱦᱟᱸᱭ ᱠᱚᱵᱚᱱ ᱧᱮᱞ ᱮᱫᱟ, ᱡᱟᱦᱟᱸᱭ ᱠᱚ ᱵᱚᱱ ᱧᱮᱞᱟ, ᱡᱚᱛᱚ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱦᱩᱞ ᱜᱩᱱᱟᱱ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱵᱚᱱᱟ, ᱦᱩᱞ ᱜᱩᱱᱟᱱ ᱦᱩᱞᱥᱟᱹᱭ ᱡᱤᱛᱠᱟᱹᱨ᱾ ᱮᱠᱟᱞ, ᱛᱮᱦᱮᱧ ᱡᱟᱦᱟᱸ ᱦᱟᱸᱜ ᱠᱟᱛᱷᱟ ᱟᱵᱚᱱ, ᱡᱟᱦᱟᱸ ᱞᱮᱠᱟ ᱫᱚ ᱥᱟᱠᱟᱢ ᱚᱲᱮᱡ, ᱱᱤᱛ ᱠᱤᱪᱷᱩ ᱫᱤᱱ ᱞᱟᱦᱟ ᱨᱮᱜᱮ ᱵᱚᱱ ᱧᱮᱞ ᱟᱹᱜᱩ ᱠᱟᱫᱟ, ᱯᱚᱨᱟᱭᱱᱤᱭᱟᱜ ᱪᱮᱫᱟᱜ, ᱞᱚᱵᱚ ᱦᱟᱸᱥᱫᱟᱣᱟᱜ, ᱱᱚᱝᱠᱟ ᱧᱮᱞ ᱟᱹᱜᱩ ᱟᱠᱟᱱᱟ᱾ ᱱᱤᱛᱚᱜ ᱟᱨᱦᱚᱸ ᱨᱤᱥᱮᱱᱴ ᱡᱟᱦᱟᱸ ᱫᱚ ᱦᱟᱸᱜ ᱱᱤᱨᱢᱚᱞᱟ ᱠᱤᱥᱠᱩᱣᱟᱜ ᱡᱟᱦᱟᱸ ᱥᱟᱠᱟᱢ ᱚᱲᱮᱡ᱾ ᱮᱱᱠᱷᱟᱱ ᱮᱛᱚᱦᱚᱵ ᱨᱮ ᱞᱟᱹᱭ ᱢᱮ, ᱱᱚᱣᱟ ᱥᱟᱠᱟᱢ ᱚᱲᱮᱡ ᱪᱤᱠᱟᱹ ᱞᱮᱠᱟᱛᱮ ᱱᱚᱝᱠᱟ ᱥᱟᱢᱟᱝ ᱨᱮ ᱦᱤᱡᱩᱜ ᱠᱟᱱᱟ? ᱢᱟᱱᱮ ᱡᱟᱦᱟᱸᱭ ᱠᱚ ᱞᱟᱹᱭᱚᱜ ᱠᱟᱱᱟ ᱠᱚ ᱟᱨᱥᱤ ᱠᱟᱱᱟ ᱠᱚ, ᱟᱨ ᱪᱮᱫ ᱠᱚ ᱥᱟᱢᱟᱝ ᱟᱵᱚᱱ ᱠᱟᱱᱟ, ᱟᱨᱥᱤ ᱨᱮ ᱪᱮᱫ ᱠᱚ ᱫᱮᱠᱷᱟᱣ ᱟᱵᱚᱱ ᱠᱟᱱᱟ? ᱮᱠᱟᱞ, ᱮᱠᱟᱞ᱾ ᱱᱚᱰᱮ ᱡᱟᱦᱟᱸ ᱠᱟᱛᱷᱟᱢ ᱞᱟᱹᱭ ᱠᱮᱜᱼᱟ, ᱯᱩᱭᱞᱩ ᱠᱟᱛᱷᱟ ᱱᱚᱣᱟᱧ ᱞᱟᱹᱭᱟ ᱡᱮ ᱥᱟᱠᱟᱢ ᱚᱲᱮᱡ ᱡᱟᱦᱟᱸ ᱦᱩᱭᱩᱜ ᱠᱟᱱᱟ, ᱱᱚᱣᱟ ᱫᱚ ᱠᱮᱭᱟᱨᱞᱮᱥ ᱞᱟᱭᱤᱯᱷ ᱟᱨ ᱯᱷᱤᱭᱩᱪᱟᱨᱞᱮᱥ ᱞᱟᱭᱤᱯᱷ ᱠᱷᱟᱹᱛᱤᱨ᱾ ᱞᱟᱹᱭ ᱜᱟᱱᱚᱜᱼᱟ, ᱱᱩᱠᱩ ᱥᱤᱨᱤᱭᱟᱥ ᱵᱟᱹᱱᱩᱜ ᱠᱚᱣᱟ ᱟᱠᱚᱣᱟᱜ ᱞᱟᱭᱤᱯᱷ ᱨᱮ, ᱟᱠᱚᱣᱟᱜ ᱡᱩᱨᱤᱯᱟᱹᱨᱤ ᱡᱟᱦᱟᱸ ᱡᱤᱭᱚᱱ ᱠᱟᱱ ᱛᱟᱠᱚᱣᱟ, ᱱᱚᱣᱟ ᱨᱮ ᱩᱱᱠᱩ ᱩᱱᱟᱹᱜ ᱜᱟᱹᱦᱤᱨ ᱫᱤᱥ ᱦᱩᱫᱤᱥ ᱵᱟᱹᱱᱩᱜᱼᱟ, ᱩᱱᱟᱹᱜ ᱜᱟᱹᱦᱤᱨ ᱩᱭᱦᱟᱹᱨ ᱵᱟᱹᱱᱩᱜᱼᱟ, ᱡᱟᱦᱟᱸ ᱠᱷᱟᱹᱛᱤᱨ ᱛᱮ ᱱᱚᱝᱠᱟᱱᱟᱜ ᱢᱤᱫᱴᱮᱱ ᱧᱮᱞ ᱜᱚᱫᱚᱜᱼᱟ᱾ ᱫᱚᱥᱟᱨ ᱠᱟᱛᱷᱟ ᱱᱚᱣᱟ ᱠᱟᱱᱟ ᱡᱮ ᱡᱟᱦᱟᱸ ᱞᱮᱠᱟ ᱟᱨᱴᱤᱥᱴᱟᱜ ᱠᱟᱛᱷᱟᱢ ᱞᱟᱹᱭ ᱠᱮᱜᱼᱟ, ᱡᱮ ᱟᱨᱴᱤᱥᱴ ᱠᱚᱫᱚ ᱟᱹᱨᱥᱤ ᱩᱫᱩᱜ ᱟᱱ ᱦᱚᱲ ᱠᱟᱱᱟ ᱠᱚ ᱥᱮ ᱟᱵᱚ ᱥᱟᱶᱛᱟ ᱨᱮᱱᱟᱜ ᱟᱹᱨᱥᱤ ᱠᱚ ᱩᱫᱩᱜ ᱟᱵᱚᱱ ᱠᱟᱱᱟ, ᱵᱟᱝᱟ, ᱮᱠᱟᱞ ᱱᱚᱝᱠᱟᱱᱟᱜ, ᱱᱚᱣᱟ ᱫᱚ ᱥᱟᱹᱨᱤ ᱠᱟᱛᱷᱟ ᱵᱟᱝ ᱠᱟᱱᱟ᱾ ᱦᱮᱸ, ᱢᱤᱫ ᱵᱟᱨ, ᱡᱚᱛᱚ ᱦᱚᱲ ᱠᱚᱣᱟᱜ ᱠᱟᱛᱷᱟ ᱵᱟᱹᱧ ᱞᱟᱹᱭᱟ, ᱢᱤᱫ ᱵᱟᱨ ᱦᱚᱲ ᱫᱚ ᱦᱳᱭ, ᱟᱵᱚᱨᱮᱱ ᱡᱟᱦᱟᱸ ᱛᱤᱱᱟᱹᱜ ᱟᱨᱴᱤᱥᱴ ᱢᱮᱱᱟᱜ ᱟᱠᱟᱫ ᱠᱚᱣᱟ, ᱚᱱᱟ ᱠᱚ ᱢᱩᱫᱽᱨᱮ ᱦᱚᱭᱛᱳ ᱟᱹᱰᱤ ᱠᱚᱢ ᱢᱮᱱᱟᱜ ᱟᱠᱟᱫ ᱠᱚᱣᱟ, ᱢᱤᱫ ᱵᱟᱨ ᱦᱚᱲ ᱟᱹᱨᱥᱤ ᱩᱫᱩᱜ ᱨᱮᱱᱟᱜ ᱠᱚ ᱠᱟᱹᱢᱤᱭᱮᱫ ᱛᱟᱵᱚᱱᱟ ᱥᱮ ᱥᱟᱶᱛᱟ ᱨᱮᱱᱟᱜ ᱡᱟᱦᱟᱸ ᱟᱹᱨᱥᱤ ᱠᱟᱱᱟ, ᱱᱚᱣᱟ ᱥᱟᱵ ᱨᱟᱠᱟᱵ ᱠᱟᱛᱮ ᱯᱷᱟᱨᱪᱟ ᱯᱷᱟᱨᱪᱤ ᱩᱫᱩᱜ ᱨᱮᱱᱟᱜ ᱠᱚ ᱨᱤᱠᱟᱹᱭᱮᱫᱟ᱾ ᱢᱮᱱᱠᱷᱟᱱ ᱡᱟᱹᱥᱛᱤ ᱛᱮᱫ ᱜᱮ ᱥᱳ ᱠᱚᱞᱰ, ᱡᱟᱦᱟᱸ ᱟᱨᱴᱤᱥᱴ ᱟᱜ ᱤᱧ ᱞᱟᱹᱭ ᱠᱮᱜᱼᱟ, ᱦᱮᱸ, ᱥᱟᱹᱨᱤᱜᱮ ᱱᱚᱝᱠᱟᱱ ᱠᱚ ᱥᱳ ᱠᱚᱞᱰ ᱟᱨᱴᱤᱥᱴ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱢᱟ ᱟᱠᱚᱣᱟᱜ ᱞᱟᱭᱤᱯᱷ ᱜᱮ ᱠᱮᱭᱟᱨᱞᱮᱥ, ᱟᱠᱚᱣᱟᱜ ᱞᱟᱭᱤᱯᱷ ᱨᱮ ᱠᱮᱭᱟᱨᱞᱮᱥ ᱢᱮᱱᱟᱜ ᱟᱠᱟᱫ ᱠᱚᱣᱟ, ᱥᱤᱨᱤᱭᱟᱥ ᱵᱟᱹᱱᱩᱜ ᱟᱠᱟᱫ ᱠᱚᱣᱟ, ᱟᱨ ᱯᱷᱤᱭᱩᱪᱟᱨᱞᱮᱥ ᱢᱮᱱᱟᱜ ᱟᱠᱟᱫ ᱠᱚᱣᱟ, ᱦᱮᱸ ᱥᱮ? ᱫᱤᱥ ᱦᱩᱫᱤᱥ ᱚᱱᱠᱟ ᱵᱟᱝ ᱜᱟᱹᱦᱤᱨ ᱛᱟᱠᱚᱣᱟ᱾ ᱱᱩᱠᱩ ᱦᱚᱲ ᱜᱮ ᱟᱵᱚ ᱥᱟᱶᱛᱟ ᱨᱮᱱᱟᱜ ᱡᱟᱦᱟᱸ ᱟᱹᱨᱥᱤ ᱩᱫᱩᱜ ᱨᱮᱱᱟᱜ ᱠᱟᱛᱷᱟ ᱛᱟᱦᱮᱸ ᱞᱮᱱᱟ, ᱱᱚᱣᱟ ᱟᱹᱨᱥᱤ ᱫᱚ ᱛᱮᱦᱮᱧ ᱫᱚ ᱢᱟᱹᱞᱡᱷᱟᱹᱣ ᱜᱮ᱾ ᱦᱳᱭ᱾ ᱮᱠᱟᱞ, ᱟᱢ ᱡᱟᱦᱟᱸ ᱞᱮᱠᱟ ᱮᱠᱥᱯᱳᱡᱽ ᱵᱟᱲᱟ ᱟᱠᱟᱫ ᱠᱚᱣᱟᱢ, ᱵᱷᱤᱛᱨᱤ ᱠᱟᱛᱷᱟ ᱥᱮᱱ ᱤᱧ ᱦᱤᱡᱩᱜᱼᱟ᱾ ᱚᱱᱟ ᱞᱟᱦᱟᱨᱮ ᱢᱤᱫᱴᱟᱝ ᱠᱟᱛᱷᱟ ᱯᱨᱟᱭ ᱜᱮᱠᱚ ᱞᱟᱹᱭᱫᱟ, ᱡᱟᱦᱟᱸᱧ ᱟᱸᱡᱚᱢᱮᱫᱟ, ᱡᱟᱦᱟᱸᱭ ᱫᱚ ᱢᱤᱫ ᱦᱚᱲᱤᱡ ᱵᱟᱭ ᱦᱩᱭ ᱫᱟᱲᱮᱭᱟᱜᱼᱟᱭ, ᱩᱱᱤ ᱫᱚ ᱚᱠᱚᱭ ᱦᱚᱲᱤᱡ ᱦᱚᱸ ᱵᱟᱭ ᱦᱩᱭ ᱫᱟᱲᱮᱭᱟᱜᱼᱟᱭ᱾ ᱮᱱᱠᱷᱟᱱ ᱪᱮᱫ ᱱᱚᱣᱟ ᱡᱤᱭᱚᱱ ᱡᱟᱦᱟᱸ ᱞᱮᱠᱟ ᱱᱩᱠᱩᱣᱟᱜ ᱧᱮᱞᱚᱜ ᱠᱟᱱᱟ, ᱱᱚᱝᱠᱟ ᱜᱮ ᱪᱟᱞᱟᱜᱼᱟ? ᱡᱟᱦᱟᱸᱭ ᱢᱤᱫ ᱦᱚᱲᱤᱡ ᱵᱟᱭ ᱦᱩᱭ ᱫᱟᱲᱮᱭᱟᱜᱼᱟ, ᱩᱱᱤ ᱚᱠᱚᱭᱤᱡ ᱦᱚᱸ ᱵᱟᱭ ᱦᱩᱭ ᱫᱟᱲᱮᱭᱟᱜᱼᱟ? ᱵᱟᱝ ᱵᱟᱵᱟ, ᱠᱟᱛᱷᱟ ᱫᱚ ᱚᱱᱟ ᱫᱚ ᱵᱟᱝ ᱠᱟᱱᱟ, ᱮᱠᱟᱞ ᱱᱚᱣᱟ ᱠᱟᱛᱷᱟ ᱵᱟᱝ ᱥᱟᱹᱨᱤᱭᱟ᱾ ᱢᱤᱫ ᱦᱚᱲᱟᱜ ᱵᱟᱝ ᱦᱩᱭ ᱞᱮᱱᱠᱷᱟᱱ ᱫᱚ ᱪᱮᱫ ᱮᱴᱟᱜ ᱦᱚᱲᱟᱜ ᱵᱟᱝ ᱦᱩᱭᱩᱜᱼᱟ? ᱢᱤᱫ ᱦᱚᱲ ᱟᱛᱮᱫ ᱦᱚᱭᱛᱳ ᱦᱩᱭ ᱫᱟᱲᱮᱭᱟᱜᱼᱟ ᱡᱮ, ᱤᱱᱠᱮᱥ, ᱤᱛᱛᱮᱯᱷᱟᱠ ᱤᱧ ᱞᱟᱹᱭᱟ, ᱥᱮ ᱤᱱᱠᱮᱥ ᱚᱱᱠᱟᱱᱟᱜ ᱢᱤᱫᱴᱮᱡ ᱜᱷᱚᱴᱱᱟ ᱜᱷᱟᱴᱟᱣ ᱜᱚᱫ ᱮᱱᱟ ᱡᱮ ᱢᱤᱫ ᱦᱚᱲᱟᱜ ᱵᱟᱭ ᱦᱩᱭ ᱞᱮᱱᱟ, ᱛᱟᱨ ᱢᱟᱱᱮ ᱩᱱᱤᱭᱟᱜ ᱡᱤᱭᱚᱱ ᱚᱸᱰᱮ ᱜᱮ ᱪᱟᱵᱟ ᱜᱚᱫᱚᱜᱼᱟ, ᱱᱚᱝᱠᱟᱱᱟᱜ ᱠᱟᱛᱷᱟ ᱵᱟᱝ ᱠᱟᱱᱟ᱾ ᱟᱨᱚ ᱫᱚᱦᱲᱟ ᱛᱮ ᱟᱭᱟᱜ ᱡᱤᱭᱚᱱ ᱮᱛᱚᱦᱚᱵ ᱫᱟᱲᱮᱭᱟᱜᱼᱟᱭ, ᱦᱮᱸ, ᱵᱮᱥ ᱛᱮ, ᱱᱟᱯᱟᱭ ᱛᱮ᱾ ᱢᱮᱱᱠᱷᱟᱱ ᱯᱳᱭᱞᱳ ᱡᱟᱦᱟᱸ ᱡᱤᱭᱚᱱ ᱨᱮ ᱟᱡ ᱵᱮᱥ ᱫᱷᱟᱨᱟ ᱵᱟᱭ ᱠᱷᱟᱸᱰᱟᱣ ᱫᱟᱲᱮᱭᱟᱫᱟ, ᱚᱱᱟ ᱨᱮᱱᱟᱜ ᱪᱮᱫ ᱪᱮᱫ ᱠᱚ ᱨᱤᱡᱮᱱ ᱪᱮᱫ ᱪᱮᱫ ᱠᱟᱱᱟ, ᱠᱟᱨᱚᱱ ᱪᱮᱫ ᱪᱮᱫ ᱠᱟᱱᱟ, ᱚᱱᱟ ᱫᱟᱝ ᱨᱮ ᱪᱮᱫ ᱪᱮᱫ ᱠᱚ ᱛᱟᱦᱮᱸ ᱞᱮᱱᱟ, ᱟᱡ ᱯᱟᱦᱴᱟ ᱥᱮᱫ ᱠᱷᱚᱱ ᱡᱟᱦᱟᱸ ᱠᱚ ᱫᱤᱥ ᱦᱩᱫᱤᱥ ᱠᱟᱛᱷᱟ ᱛᱟᱦᱮᱸ ᱞᱮᱱ ᱛᱟᱭᱟ, ᱡᱟᱦᱟᱸ ᱞᱮᱠᱟ ᱟᱭᱟᱜ ᱢᱤᱫᱴᱮᱱ ᱡᱤᱭᱚᱱ ᱠᱷᱟᱸᱰᱟᱣ ᱨᱮ, ᱢᱤᱫᱴᱮᱱ ᱜᱷᱟᱨᱚᱸᱡᱽ ᱵᱮᱱᱟᱣ ᱨᱮ ᱡᱟᱦᱟᱸ ᱡᱟᱦᱟᱸ ᱠᱚ ᱠᱟᱛᱷᱟ ᱟᱭᱟᱜ ᱦᱩᱫᱤᱥ ᱨᱮ ᱦᱤᱡᱩᱜ ᱞᱟᱹᱠᱛᱤ ᱛᱟᱦᱮᱸ ᱞᱮᱱᱟ ᱢᱟᱲᱟᱝ, ᱛᱚ ᱚᱱᱟ ᱠᱚ ᱪᱮᱫ ᱪᱮᱫ ᱠᱚ ᱛᱟᱦᱮᱸ ᱞᱮᱱᱟ, ᱱᱚᱣᱟ ᱠᱚ ᱛᱩᱞᱟᱹ ᱡᱚᱠᱷᱟ ᱟᱹᱰᱤ ᱞᱟᱹᱠᱛᱤ᱾ ᱮᱠᱟᱞ, ᱮᱱᱠᱷᱟᱱ ᱱᱚᱜᱼᱚᱭ ᱡᱟᱦᱟᱸ ᱥᱟᱠᱟᱢ ᱚᱲᱮᱡ ᱦᱩᱭᱱᱟ, ᱱᱤᱨᱢᱚᱞᱟ ᱦᱟᱜ ᱡᱟᱦᱟᱸ ᱥᱟᱠᱟᱢ ᱚᱲᱮᱡ ᱦᱩᱭᱱᱟ, ᱮᱱᱛᱮ ᱠᱷᱟᱱ ᱟᱢ ᱟᱨᱴᱤᱥᱴ ᱠᱚ ᱥᱟᱞᱟᱜ ᱟᱹᱰᱤ ᱵᱮᱥ ᱥᱟᱹᱜᱟᱹᱭ ᱢᱮᱱᱟᱜ ᱟᱠᱟᱫ ᱛᱟᱢᱟ, ᱡᱚᱯᱲᱟᱣ ᱢᱮᱱᱟᱜ ᱟᱠᱟᱫ ᱢᱮᱭᱟ, ᱵᱷᱤᱛᱨᱤ ᱠᱟᱛᱷᱟᱢ ᱧᱟᱢ ᱜᱮᱭᱟ᱾ ᱟᱢ ᱟᱨᱴᱤᱥᱴ ᱞᱟᱭᱤᱱ ᱨᱮᱢ ᱫᱟᱬᱟ ᱟᱠᱟᱫᱟ, ᱡᱟᱛᱨᱟ ᱞᱟᱭᱤᱱ ᱨᱮᱦᱚᱸᱢ ᱫᱟᱬᱟ ᱟᱠᱟᱫᱟ, ᱵᱷᱤᱛᱨᱤ ᱠᱟᱛᱷᱟᱢ ᱵᱟᱲᱟᱭ ᱜᱮᱭᱟ᱾ ᱮᱱᱠᱷᱟᱱ ᱱᱚᱣᱟ ᱨᱮᱭᱟᱜ ᱨᱤᱡᱮᱱ ᱪᱮᱫ ᱦᱩᱭ ᱫᱟᱲᱮ ᱠᱚᱜᱼᱟ? ᱮᱠᱟᱞ, ᱱᱚᱰᱮ ᱦᱩᱭᱩᱜ ᱠᱟᱱᱟ, ᱯᱩᱭᱞᱩ ᱦᱩᱭᱩᱜ ᱠᱟᱱᱟ ᱡᱟᱦᱟᱸ ᱟᱨᱴᱤᱥᱴ ᱨᱮ ᱠᱚ ᱠᱟᱹᱢᱤ ᱠᱟᱱ ᱛᱟᱵᱚᱱᱟ, ᱚᱸᱰᱮ ᱡᱟᱦᱟᱱᱟᱜ ᱰᱤᱥᱤᱯᱞᱤᱱ ᱵᱟᱹᱱᱩᱜᱼᱟ ᱯᱩᱭᱞᱩ᱾ ᱫᱚᱥᱟᱨ ᱦᱩᱭᱩᱜ ᱠᱟᱱᱟ ᱱᱚᱰᱮ ᱟᱭᱟᱜ ᱢᱤᱫᱴᱮᱱ ᱴᱮᱞᱮᱱᱴ ᱢᱮᱱᱟᱜᱼᱟ ᱥᱮ ᱨᱟᱹᱥᱠᱟᱹ ᱢᱮᱱᱟᱜ ᱟᱠᱟᱫ, ᱴᱮᱞᱮᱱᱴ ᱦᱚᱸ ᱵᱟᱝ ᱞᱟᱹᱭᱚᱜᱼᱟ᱾ ᱪᱮᱫᱟᱜ ᱥᱮ ᱴᱮᱞᱮᱱᱴ ᱫᱚ ᱩᱱᱨᱮ ᱞᱟᱹᱭᱚᱜᱼᱟ ᱡᱟᱦᱟᱸ ᱛᱤᱱᱨᱮ ᱟᱡ ᱚᱸᱰᱮ ᱯᱨᱚᱯᱟᱨᱞᱤ ᱚᱸᱰᱮ ᱟᱡ ᱢᱤᱫᱴᱮᱱ ᱣᱟᱨᱠᱥᱚᱯ ᱦᱩᱭᱩᱜᱼᱟ, ᱢᱤᱫᱴᱮᱱ ᱚᱱᱠᱟᱱᱟᱜ ᱢᱤᱫᱴᱮᱱ ᱡᱟᱭᱜᱟ ᱨᱮ ᱥᱮᱴᱮᱨᱚᱜᱼᱟᱭ, ᱥᱮᱬᱟ ᱨᱮᱱᱟᱜ ᱢᱤᱫᱴᱮᱱ ᱨᱤᱜᱤᱲ ᱛᱟᱦᱮᱱ ᱛᱟᱭᱟ, ᱨᱤᱠᱟᱹ ᱛᱟᱦᱮᱱ ᱛᱟᱭᱟ, ᱚᱱᱠᱟᱱᱟᱜ ᱫᱷᱟᱨᱟ ᱠᱟᱛᱮ ᱡᱮ ᱚᱱᱟ ᱨᱮᱠᱚ ᱡᱚᱯᱲᱟᱜ ᱠᱟᱱᱟ ᱚᱱᱠᱟ ᱫᱚ ᱵᱟᱝ, ᱨᱟᱹᱥᱠᱟᱹ ᱪᱮᱛᱟᱱ ᱨᱮᱠᱚ ᱡᱚᱯᱲᱟᱜ ᱠᱟᱱᱟ᱾ ᱟᱨ ᱨᱟᱹᱥᱠᱟᱹ ᱪᱮᱛᱟᱱ ᱨᱮ ᱠᱚ ᱠᱷᱟᱹᱛᱤᱨ ᱛᱮᱜᱮ ᱪᱮᱫ ᱪᱤᱠᱟᱹᱜ ᱠᱟᱱᱟ, ᱱᱩᱠᱩ ᱠᱚ ᱚᱸᱰᱮ ᱡᱟᱦᱟᱸ ᱰᱤᱥᱤᱯᱞᱤᱱ ᱛᱟᱦᱮᱸ ᱞᱟᱹᱠᱛᱤ ᱠᱟᱱᱟ, ᱚᱱᱟ ᱰᱤᱥᱤᱯᱞᱤᱱ ᱨᱮ ᱵᱟᱠᱚ ᱛᱟᱦᱮᱱ ᱠᱟᱱᱟ᱾ ᱮᱱᱠᱷᱟᱱ ᱟᱹᱰᱤ ᱠᱚᱢ ᱩᱢᱮᱨ ᱨᱮᱜᱮ ᱵᱟᱲᱟᱭᱟᱵᱚ, ᱡᱟᱦᱟᱸᱭ ᱥᱤᱝᱜᱟᱨ ᱢᱟᱹᱭᱟᱜ ᱠᱟᱛᱷᱟ ᱵᱚ ᱞᱟᱹᱭᱫᱟ, ᱱᱚᱝᱠᱟᱱ ᱠᱚ, ᱱᱩᱭ ᱥᱩᱢᱩᱝᱟᱜ ᱠᱟᱛᱷᱟ ᱫᱚ ᱵᱟᱹᱧ ᱞᱟᱹᱭᱮᱫ ᱛᱮᱦᱮᱧ ᱫᱚ ᱦᱟᱸᱜ, ᱱᱚᱝᱠᱟᱱ ᱠᱚ ᱟᱹᱰᱤ ᱠᱚᱢ ᱩᱢᱮᱨ ᱨᱮ ᱟᱠᱚ ᱢᱤᱫ ᱦᱚᱲ ᱥᱟᱶᱛᱮ ᱞᱟᱹᱭ ᱜᱟᱱᱚᱜᱼᱟ ᱟᱵᱮᱜᱽ ᱛᱮ, ᱞᱟᱹᱭ ᱜᱟᱱᱚᱜᱼᱟ ᱨᱟᱹᱥᱠᱟᱹ ᱛᱮ, ᱟᱠᱚᱣᱟᱜ ᱢᱤᱫ ᱦᱚᱲ ᱥᱟᱶᱛᱮ ᱡᱤᱭᱚᱱ ᱠᱷᱟᱸᱰᱟᱣ ᱨᱮᱱᱟᱜ, ᱟᱠᱚᱣᱟᱜ ᱥᱟᱹᱜᱟᱹᱭ ᱡᱚᱯᱲᱟᱣ ᱨᱮᱱᱟᱜ ᱡᱟᱦᱟᱸ ᱱᱩᱠᱩ ᱚᱠᱟ ᱨᱮᱪᱚ ᱠᱚ ᱛᱚᱦᱚᱫ ᱛᱟᱦᱟᱫᱚᱜ ᱠᱟᱱᱟ ᱟᱨ ᱱᱚᱝᱠᱟᱱᱟᱜ ᱢᱤᱫᱴᱮᱱ ᱜᱷᱚᱴᱱᱟ ᱦᱩᱭᱩᱜ ᱠᱟᱱᱟ᱾ ᱱᱚᱣᱟ ᱜᱤᱧ ᱞᱟᱹᱭᱟ, ᱫᱮᱵᱟᱥᱤᱥ᱾ ᱮᱠᱮᱵᱟᱨᱮ ᱨᱚᱵᱤᱱ ᱜᱚᱝᱠᱮ, ᱮᱱᱠᱷᱟᱱ ᱡᱟᱦᱟᱸ ᱞᱮᱠᱟᱢ ᱞᱟᱹᱭᱮᱫ ᱛᱟᱦᱮᱱ ᱡᱮ ᱡᱟᱦᱟᱸᱭ ᱟᱨᱴᱤᱥᱴ ᱠᱚ ᱢᱮᱱᱟᱜ ᱠᱚᱣᱟ ᱠᱤᱪᱷᱩ ᱜᱟᱱ, ᱱᱩᱠᱩ ᱠᱚᱣᱟᱜ ᱟᱭᱢᱟ ᱜᱟᱱ ᱡᱟᱭᱜᱟ ᱨᱮ ᱨᱤᱞᱮᱥᱚᱱᱥᱤᱯ ᱛᱟᱦᱮᱸ ᱠᱚᱜ ᱛᱟᱠᱚᱣᱟ, ᱱᱚᱝᱠᱟᱱᱟᱜ ᱠᱟᱛᱷᱟᱢ ᱥᱟᱢᱟᱝ ᱟᱠᱟᱫᱟ᱾ ᱪᱮᱫ ᱱᱚᱣᱟ ᱢᱮᱴᱟᱨ ᱨᱮᱦᱚᱸ ᱱᱚᱝᱠᱟᱱᱟᱜ ᱦᱩᱭ ᱫᱟᱲᱮᱭᱟᱜ ᱠᱟᱫᱟ ᱥᱮ ᱦᱩᱭ ᱟᱠᱟᱱᱟ? ᱮᱠᱟᱞ, ᱮᱠᱟᱞ, ᱮᱠᱟᱞ᱾ ᱤᱧ ᱞᱟᱦᱟ ᱨᱮᱜᱮ ᱵᱟᱨ ᱵᱟᱨ ᱱᱚᱣᱟ ᱡᱤᱱᱤᱥ ᱵᱟᱨ ᱵᱟᱨ ᱤᱧ ᱥᱟᱢᱟᱝ ᱛᱮ ᱟᱹᱜᱩ ᱨᱮᱱᱟᱜ ᱤᱧ ᱨᱤᱠᱟᱹ ᱟᱠᱟᱫ ᱛᱟᱵᱚᱱᱟ ᱡᱮ ᱡᱟᱦᱟᱸᱭ ᱜᱮ ᱡᱟᱦᱟᱸᱭ ᱥᱟᱶᱛᱮ ᱡᱟᱦᱟᱸ ᱚᱠᱛᱚ ᱨᱮ ᱟᱠᱚ ᱚᱱᱟ ᱟᱨᱴᱤᱥᱴ ᱠᱟᱹᱢᱤ ᱵᱟᱠᱷᱨᱟ ᱡᱟᱦᱟᱸ ᱛᱤᱱ ᱨᱮᱜᱮ ᱟᱠᱚ ᱢᱤᱫᱴᱮᱱ ᱠᱚ ᱠᱟᱹᱢᱤᱭᱮᱫᱼᱟ, ᱚᱱᱟ ᱚᱠᱛᱚ ᱨᱮᱜᱮ ᱱᱚᱝᱠᱟᱱᱟᱜ ᱢᱤᱫᱴᱮᱱ ᱫᱤᱥ ᱦᱩᱫᱤᱥ ᱟᱛᱮ ᱠᱚ ᱦᱤᱡᱩᱜ ᱠᱟᱱᱟ ᱡᱮ ᱚᱲᱟᱜ ᱨᱮ ᱡᱟᱭᱦᱳᱠ ᱵᱟᱹᱦᱩ ᱢᱮᱱᱟᱭ, ᱡᱟᱶᱟᱭ ᱢᱮᱱᱟᱭ, ᱦᱮᱸ, ᱠᱚᱲᱟ ᱠᱷᱟᱱ ᱵᱟᱹᱦᱩ ᱢᱮᱱᱟᱭ ᱛᱟᱭᱟ, ᱠᱩᱲᱤ ᱠᱷᱟᱱ ᱡᱟᱶᱟᱭ ᱢᱮᱱᱟᱭ ᱛᱟᱭᱟ᱾ ᱛᱚ ᱱᱚᱣᱟ ᱡᱟᱭᱜᱟ ᱨᱮ ᱥᱮᱴᱮᱨ ᱠᱟᱛᱮ ᱱᱩᱠᱩ ᱱᱚᱝᱠᱟ ᱠᱚ ᱵᱩᱡᱷᱟᱹᱣ ᱜᱚᱫᱟ ᱡᱮ ᱚᱲᱟᱜ ᱨᱮᱱᱟᱜ ᱪᱮᱫ ᱦᱚᱸ ᱥᱟᱹᱜᱟᱹᱭ ᱵᱟᱹᱱᱩᱜᱼᱟ, ᱤᱧ ᱫᱚ ᱱᱚᱰᱮ ᱨᱮᱱ ᱠᱟᱹᱱᱟᱹᱧ, ᱟᱨ ᱡᱟᱦᱟᱸᱭ ᱦᱚᱲ ᱥᱟᱶᱛᱮᱧ ᱠᱟᱹᱢᱤ ᱠᱟᱱᱟ ᱩᱱᱤ ᱫᱚ ᱡᱟᱦᱟᱸ ᱛᱤᱱ ᱵᱷᱳᱨ ᱤᱧᱟᱹᱜ ᱠᱟᱹᱢᱤ ᱢᱮᱱᱟᱜ ᱟᱠᱟᱫ ᱥᱮ ᱡᱟᱦᱟᱸ ᱥᱟᱶᱛᱮᱧ ᱠᱟᱹᱢᱤ ᱠᱟᱱᱟ, ᱦᱮᱸ, ᱟᱫᱚ ᱩᱱᱤ ᱥᱟᱶᱛᱮᱜᱮ ᱤᱧᱟᱹᱜ ᱱᱤᱛᱚᱜ ᱫᱚ ᱚᱱᱠᱟᱱᱟᱜ ᱥᱟᱹᱜᱟᱹᱭ ᱤᱧ ᱡᱚᱲᱟᱣᱟ ᱥᱮ ᱚᱱᱠᱟᱱᱟᱜ ᱥᱟᱹᱜᱟᱹᱭ ᱤᱧ ᱫᱚᱦᱚᱭᱟ, ᱚᱱᱠᱟᱱᱟᱜ ᱥᱟᱹᱜᱟᱹᱭ ᱨᱤᱧ ᱛᱟᱦᱮᱱᱟ᱾ ᱟᱨ ᱱᱚᱣᱟ ᱠᱷᱟᱹᱛᱤᱨ ᱛᱮᱜᱮ ᱡᱚᱠᱷᱚᱱ ᱚᱱᱟ ᱠᱟᱹᱢᱤ ᱪᱟᱵᱟᱜ ᱠᱟᱱᱟ ᱟᱨ ᱚᱸᱰᱮ ᱠᱷᱚᱱ ᱟᱨ ᱵᱟᱠᱚ ᱩᱰᱩᱠ ᱦᱮᱡ ᱫᱟᱲᱮᱭᱟᱜ ᱠᱟᱱᱟ, ᱚᱱᱟ ᱨᱮᱜᱮ ᱠᱚ ᱡᱷᱟᱹᱞᱤ ᱛᱷᱟᱹᱞᱤᱜ ᱠᱟᱱᱟ᱾ ᱟᱨ ᱡᱟᱦᱟᱸ ᱠᱷᱟᱹᱛᱤᱨ ᱟᱭᱟᱜ ᱡᱟᱦᱟᱸ ᱨᱤᱭᱮᱞ ᱞᱟᱭᱤᱯᱷ ᱠᱟᱱᱟ, ᱟᱭᱟᱜ ᱡᱟᱦᱟᱸ ᱚᱲᱟᱜ ᱨᱮᱱᱟᱜ ᱜᱷᱟᱨᱚᱸᱡᱽ ᱠᱟᱱ ᱛᱟᱭᱟ, ᱚᱱᱟᱨᱮ ᱟᱹᱰᱤ ᱢᱟᱨᱟᱝ ᱮᱴᱠᱮᱴᱚᱬᱮ ᱥᱤᱨᱡᱟᱹᱜ ᱠᱟᱱᱟ᱾ ᱟᱨ ᱱᱚᱝᱠᱟᱱᱟᱜ ᱮᱴᱠᱮᱴᱚᱬᱮ ᱥᱤᱨᱡᱟᱹᱜ ᱠᱟᱱ ᱠᱷᱟᱹᱛᱤᱨ ᱛᱮ ᱟᱹᱠᱤᱱ ᱛᱟᱞᱟᱨᱮ ᱚᱲᱟᱜ ᱨᱮ ᱵᱟᱹᱠᱤᱱ ᱵᱚᱱᱚᱫᱚᱜ ᱠᱟᱱᱟ, ᱛᱟᱯᱟᱢ ᱥᱤᱨᱡᱟᱹᱜ, ᱟᱹᱲᱤᱥ ᱵᱟᱹᱲᱤᱥ ᱱᱚᱝᱠᱟᱱᱟᱜ ᱡᱤᱱᱤᱥ ᱥᱚᱫᱚᱨᱚᱜ ᱠᱟᱱᱟ᱾ ᱟᱨ ᱡᱟᱦᱟᱸ ᱠᱷᱟᱹᱛᱤᱨ ᱟᱹᱰᱤ ᱵᱟᱝ ᱴᱷᱤᱠ ᱡᱟᱭᱜᱟ ᱨᱮᱠᱤᱱ ᱥᱮᱴᱮᱨᱚᱜ ᱠᱟᱱᱟ᱾ ᱞᱟᱹᱭ ᱫᱚ ᱟᱹᱰᱤ ᱮᱴᱠᱮᱴᱚᱬᱮ ᱡᱤᱭᱚᱱ ᱰᱟᱦᱟᱨ ᱨᱮᱠᱤᱱ ᱥᱮᱴᱮᱨᱚᱜ ᱠᱟᱱᱟ᱾ ᱟᱹᱠᱤᱱᱟᱜ ᱜᱷᱟᱨᱚᱸᱡᱽ ᱨᱮ ᱫᱤᱱᱟᱹᱢ ᱜᱮ ᱚᱱᱠᱟ ᱜᱮ ᱛᱩᱯᱩᱜ ᱛᱟᱯᱟᱢ ᱯᱚᱥᱲᱟᱣ, ᱱᱩᱭ ᱫᱚ ᱦᱟᱹᱱᱤᱭᱟᱜ ᱫᱳᱥ ᱩᱰᱩᱠ, ᱱᱩᱭ ᱫᱚ ᱦᱟᱹᱱᱤᱭᱟᱜ ᱫᱳᱥ ᱩᱰᱩᱠ, ᱚᱱᱮ ᱚᱱᱠᱟᱱᱟᱜ ᱦᱩᱭᱩᱜ ᱠᱟᱱᱟ᱾ ᱢᱮᱱᱠᱷᱟᱱ ᱢᱮᱱ ᱠᱟᱛᱷᱟ ᱡᱟᱦᱟᱸ ᱵᱚ ᱦᱤᱡᱩᱜᱼᱟ ᱡᱮ ᱟᱨᱴᱤᱥᱴ ᱨᱮ ᱛᱟᱦᱮᱸ ᱚᱠᱛᱚ ᱡᱩᱫᱤ ᱛᱮᱦᱮᱧ ᱟᱨᱴᱤᱥᱴ ᱨᱮᱱᱟᱜ ᱵᱚ ᱠᱟᱛᱷᱟᱭᱮᱫᱼᱟ, ᱟᱨᱴᱤᱥᱴ ᱛᱟᱞᱟ ᱨᱮᱱᱟᱜ ᱵᱚ ᱠᱟᱛᱷᱟᱭᱮᱫᱼᱟ, ᱛᱚ ᱟᱨᱴᱤᱥᱴ ᱨᱮ ᱱᱚᱝᱠᱟᱱᱟᱜ ᱥᱟᱹᱜᱟᱹᱭ ᱵᱮᱥᱩᱢᱟᱨ ᱢᱮᱱᱟᱜ ᱟᱠᱟᱫᱼᱟ, ᱪᱮᱫ ᱦᱚᱸ ᱰᱤᱥᱤᱯᱞᱤᱱ ᱨᱮ ᱵᱟᱝ ᱠᱚ ᱛᱟᱦᱮᱱᱟ᱾ ᱟᱹᱛᱷᱟᱹᱲᱤ ᱥᱟᱹᱜᱟᱹᱭ ᱡᱚᱲᱟᱣ ᱡᱟᱦᱟᱸ ᱵᱚ ᱞᱟᱹᱭᱟ, ᱟᱹᱛᱷᱟᱹᱲᱤ ᱥᱟᱹᱜᱟᱹᱭ ᱡᱚᱲᱟᱣ᱾ ᱟᱫᱚ ᱱᱚᱣᱟ ᱟᱹᱛᱷᱟᱹᱲᱤ ᱥᱟᱹᱜᱟᱹᱭ ᱡᱚᱲᱟᱣ ᱨᱮ ᱪᱮᱫ ᱨᱟᱹᱥᱠᱟᱹ ᱠᱚ ᱵᱩᱡᱷᱟᱹᱣ ᱟᱠᱟᱫ ᱛᱟᱵᱚᱱᱟ ᱟᱨ ᱪᱮᱫ ᱢᱮᱥᱮᱡᱽ ᱠᱚ ᱮᱢᱟ ᱵᱚᱱ ᱠᱟᱱᱟ? ᱨᱚᱵᱤᱱ ᱜᱚᱝᱠᱮ, ᱟᱨᱴᱤᱥᱴ ᱠᱚ ᱵᱚᱫᱱᱟᱢᱮᱫ ᱠᱚᱣᱟ᱾ ᱵᱟᱝᱟ, ᱵᱟᱝᱟ, ᱟᱨᱴᱤᱥᱴ ᱠᱚ ᱵᱚᱫᱱᱟᱢ ᱨᱮᱱᱟᱜ ᱠᱟᱛᱷᱟ ᱜᱮ ᱵᱟᱝ ᱠᱟᱱᱟ᱾ ᱱᱚᱣᱟ ᱢᱟᱲᱟᱝ ᱨᱮ ᱟᱵᱚ ᱵᱟᱲᱟᱭᱟᱵᱚ ᱯᱨᱮᱢᱞᱟᱛᱟᱣᱟᱜ ᱡᱟᱦᱟᱸ ᱥᱟᱹᱜᱟᱹᱭ ᱠᱩᱱᱟᱞ ᱵᱟᱥᱠᱮ, ᱚᱸᱰᱮ ᱠᱷᱚᱱ ᱵᱚᱱ ᱧᱮᱞ ᱠᱟᱜᱼᱟ, ᱯᱨᱚᱢᱟᱱ ᱟᱵᱚ ᱴᱷᱮᱱ ᱢᱮᱱᱟᱜ ᱠᱟᱜᱼᱟ, ᱪᱮᱫ ᱜᱷᱚᱴᱱᱟ ᱜᱷᱟᱴᱟᱣ ᱠᱟᱱᱟ, ᱚᱱᱟ ᱦᱚᱸᱵᱚ ᱵᱟᱲᱟᱭᱟ᱾ ᱟᱨ ᱤᱱᱟᱹ ᱛᱟᱭᱚᱢ ᱡᱟᱦᱟᱸᱭ ᱠᱚ ᱟᱨᱴᱤᱥᱴ ᱠᱚᱣᱟᱜ ᱧᱩᱛᱩᱢᱮᱢ ᱞᱟᱹᱭ ᱠᱮᱜᱼᱟ, ᱱᱩᱠᱩ ᱠᱚᱣᱟᱜ ᱦᱚᱸ ᱟᱢ ᱱᱚᱰᱮᱢ ᱥᱚᱫᱚᱨ ᱠᱟᱜ, ᱱᱚᱣᱟ ᱢᱟᱲᱟᱝ ᱨᱮ ᱧᱩᱛᱩᱢ ᱵᱟᱹᱧ ᱫᱚᱦᱲᱟᱭᱮᱜᱼᱟ ᱤᱧ, ᱦᱮᱸ ᱥᱮ? ᱛᱚ ᱱᱚᱝᱠᱟ ᱵᱟᱨ ᱵᱟᱨ ᱧᱮᱞᱚᱜᱚᱜ ᱠᱟᱱᱟ᱾ ᱟᱠᱷᱤᱨ ᱱᱚᱰᱮ ᱪᱮᱫᱟᱜ ᱧᱮᱞᱚᱜ ᱠᱟᱱᱟ? ᱛᱟᱨ ᱢᱟᱱᱮ ᱱᱚᱰᱮ ᱜᱮ ᱦᱩᱭᱩᱜ ᱠᱟᱱᱟ, ᱚᱱᱟ ᱫᱚ ᱵᱟᱹᱧ ᱞᱟᱹᱭᱮᱜᱼᱟ᱾ ᱟᱵᱚ ᱥᱳᱥᱟᱭᱴᱤ ᱨᱮᱦᱚᱸ ᱱᱚᱝᱠᱟᱱᱟᱜ ᱟᱹᱰᱤ ᱜᱟᱱ ᱦᱩᱭᱩᱜ ᱠᱟᱱᱟ, ᱡᱟᱦᱟᱸᱭ ᱠᱚ ᱦᱚᱲ ᱵᱟᱠᱚ, ᱩᱱᱠᱩ ᱫᱚ ᱦᱚᱭᱛᱳ ᱦᱚᱲ ᱠᱚ ᱩᱯᱨᱩᱢ ᱠᱚᱣᱟ, ᱵᱟᱲᱟᱭ ᱠᱚᱣᱟ ᱠᱚ, ᱚᱱᱟᱛᱮ ᱱᱩᱠᱩᱣᱟᱜ ᱡᱤᱱᱤᱥ ᱥᱳᱥᱟᱞ ᱢᱤᱰᱤᱭᱟ ᱨᱮ ᱦᱮᱡ ᱠᱟᱛᱮ ᱜᱩᱨᱞᱟᱹ ᱵᱟᱲᱟᱜ ᱠᱟᱱᱟ᱾ ᱢᱮᱱᱠᱷᱟᱱ ᱥᱟᱶᱛᱟ ᱛᱟᱞᱟ ᱨᱮᱦᱚᱸ ᱱᱚᱝᱠᱟ ᱫᱤᱱᱟᱹᱢ ᱫᱤᱱ ᱦᱩᱭᱩᱜ ᱠᱟᱱᱟ, ᱢᱮᱱᱠᱷᱟᱱ ᱩᱱᱠᱩ ᱵᱟᱝᱠᱚ ᱩᱯᱨᱩᱢ ᱠᱚᱣᱟ, ᱵᱟᱝᱠᱚ ᱴᱷᱤᱠᱟᱹ ᱠᱚᱣᱟ, ᱡᱟᱦᱟᱸ ᱠᱷᱟᱹᱛᱤᱨ ᱵᱟᱝ ᱥᱚᱫᱚᱨ ᱥᱟᱢᱟᱝᱚᱜ ᱠᱟᱱᱟ᱾ ᱱᱤᱱᱟᱹᱜ ᱜᱮ ᱯᱷᱟᱨᱟᱠ ᱢᱮᱱᱟᱜ ᱟᱠᱟᱫᱟ᱾ ᱢᱮᱱᱠᱷᱟᱱ ᱡᱟᱦᱟᱸᱭ ᱠᱚ ᱟᱨᱴᱤᱥᱴ ᱨᱮ ᱢᱮᱱᱟᱜ ᱟᱠᱟᱫ ᱠᱚᱣᱟ, ᱱᱩᱠᱩ ᱫᱚ ᱥᱟᱶᱛᱟ ᱨᱮᱱᱟᱜ ᱟᱹᱨᱥᱤ ᱩᱫᱩᱜ ᱥᱟᱢᱟᱝ ᱨᱮᱱᱟᱜ ᱢᱤᱫᱴᱮᱱ ᱟᱺᱜᱤᱵᱷᱟᱨ ᱠᱚ ᱜᱚᱜ ᱟᱠᱟᱫ᱾ ᱥᱟᱶᱛᱟ ᱨᱮ ᱢᱤᱫᱴᱮᱱ ᱩᱫᱟᱦᱚᱨᱚᱱ ᱠᱟᱛᱮ ᱢᱤᱫᱴᱮᱱ ᱦᱚᱲ ᱠᱚ ᱪᱮᱸᱜᱷᱟ ᱠᱚᱣᱟ ᱠᱚ, ᱪᱮᱴᱷᱟ ᱠᱚᱣᱟ ᱠᱚ, ᱪᱤᱨᱜᱟᱹᱞ ᱠᱚᱣᱟ ᱠᱚ, ᱩᱫᱩᱜ ᱠᱚᱣᱟ ᱠᱚ, ᱱᱚᱣᱟ ᱫᱚ ᱥᱟᱹᱨᱤ ᱰᱟᱦᱟᱨ ᱠᱟᱱᱟ, ᱱᱚᱝᱠᱟ ᱫᱚ ᱵᱟᱝ᱾ ᱱᱚᱰᱮ ᱠᱷᱚᱱ ᱟᱵᱚ ᱩᱰᱩᱠ ᱦᱤᱡᱩᱜ ᱛᱟᱵᱚᱱᱟ᱾ ᱟᱨ ᱩᱱᱠᱩ ᱦᱚᱲ ᱜᱮ ᱱᱚᱣᱟ ᱡᱟᱹᱞᱤ ᱛᱟᱹᱞᱤ ᱨᱮ ᱢᱮᱱᱟᱜ ᱟᱠᱟᱫ ᱠᱚ, ᱞᱟᱹᱭ ᱜᱟᱱᱚᱜᱼᱟ, ᱠᱟᱬᱟ ᱦᱚᱲ ᱜᱮ ᱰᱟᱦᱟᱨᱮ ᱩᱫᱩᱜ ᱮᱭᱟ᱾ ᱮᱱᱠᱷᱟᱱ ᱚᱠᱟ ᱞᱮᱠᱟᱱ ᱰᱟᱦᱟᱨᱮ ᱩᱫᱩᱜ ᱮᱭᱟ? ᱠᱟᱬᱟ ᱦᱚᱲ ᱰᱟᱦᱟᱨᱮ ᱩᱫᱩᱜ ᱮᱭᱟ, ᱠᱟᱬᱟ ᱦᱚᱲ ᱟᱡ ᱜᱮ ᱵᱟᱭ ᱧᱮᱧᱮᱞ ᱠᱟᱱᱟ, ᱟᱨ ᱮᱴᱟᱜ ᱦᱚᱲ ᱰᱟᱦᱟᱨᱮ ᱩᱫᱩᱜ ᱟᱠᱚ ᱠᱟᱱᱟ᱾ ᱡᱟᱦᱟᱸᱭ ᱦᱚᱲᱟᱜ ᱢᱮᱫ ᱜᱮ ᱵᱟᱹᱱᱩᱜ ᱛᱟᱭᱟ, ᱠᱟᱬᱟ ᱜᱮᱭᱟᱭ ᱟᱡ ᱜᱮ, ᱟᱨ ᱮᱴᱟᱜ ᱦᱚᱲ ᱟᱹᱨᱥᱤ ᱩᱫᱩᱜ ᱟᱠᱚ ᱠᱟᱱᱟ ᱥᱟᱶᱛᱟ ᱨᱮᱱᱟᱜ᱾ ᱟᱡ ᱜᱮ ᱵᱟᱝ ᱵᱟᱭ ᱧᱮᱞ ᱴᱷᱤᱠᱮᱜᱼᱟ ᱱᱚᱣᱟ ᱟᱹᱨᱥᱤ, ᱢᱟᱱᱮ ᱢᱟᱹᱞᱪᱷᱟᱹᱣ ᱜᱮᱭᱟ ᱥᱮ ᱥᱟᱯᱷᱟ ᱯᱷᱟᱨᱪᱟ ᱜᱮᱭᱟ᱾ ᱠᱩᱠᱞᱤ ᱫᱚ ᱱᱚᱰᱮ ᱠᱟᱱᱟ᱾ ᱚᱱᱟᱛᱮ ᱤᱧ ᱫᱚ ᱚᱠᱚᱭ ᱪᱮᱛᱟᱱ ᱨᱮᱦᱚᱸ ᱤᱞᱡᱟᱢ ᱫᱚ ᱵᱟᱹᱧ ᱮᱢᱮᱫ ᱛᱟᱵᱚᱱᱟ, ᱟᱨ ᱱᱚᱣᱟ ᱦᱩᱫᱤᱥ ᱛᱮᱫᱚ ᱵᱟᱹᱧ ᱨᱚᱲᱮᱫᱼᱟ᱾ ᱤᱧ ᱫᱚ ᱱᱚᱣᱟ ᱦᱩᱫᱤᱥ ᱛᱤᱧ ᱨᱚᱲᱮᱫᱼᱟ, ᱪᱮᱫᱟᱜ ᱥᱮ ᱤᱧ ᱫᱚ ᱥᱟᱹᱨᱤᱭᱟᱜ ᱥᱟᱶ ᱨᱮ ᱢᱤᱱᱟᱹᱧ ᱠᱟᱫᱤᱧᱟ, ᱮᱲᱮᱭᱟᱜ ᱫᱚ ᱵᱟᱝ᱾ ᱛᱚ ᱥᱟᱹᱨᱤᱭᱟᱜ ᱨᱚᱵᱤᱱ ᱦᱮᱢᱵᱨᱚᱢ ᱡᱟᱦᱟᱸᱴᱟᱜ ᱧᱮᱞ ᱧᱟᱢᱟᱭ, ᱛᱚ ᱩᱱᱤ ᱵᱤᱨᱳᱫᱷ ᱟᱠᱟᱫᱟᱭ ᱟᱨ ᱨᱚᱲ ᱜᱮᱭᱟᱭ ᱟᱨ ᱨᱚᱲᱟᱭ ᱞᱟᱦᱟ ᱫᱤᱱ ᱫᱚ, ᱦᱟᱯᱮᱱ ᱫᱤᱱ ᱫᱚ᱾ ᱪᱮᱫ ᱦᱚᱸ ᱚᱱᱟ ᱥᱟᱶᱛᱮ ᱤᱧ ᱥᱳᱥᱟᱞ ᱢᱤᱰᱤᱭᱟ ᱨᱮ ᱢᱤᱫᱴᱟᱝ ᱯᱳᱥᱴ ᱤᱧ ᱧᱮᱞ ᱮᱫᱟ, ᱚᱱᱟ ᱥᱟᱶᱛᱮ ᱠᱤᱪᱷᱩᱜᱟᱱ ᱤᱭᱩᱴᱤᱭᱩᱵᱟᱨ ᱠᱚ ᱚᱱᱟ ᱤᱫᱤ ᱠᱟᱛᱮ ᱪᱚᱨᱪᱟ ᱠᱚ ᱨᱟᱠᱟᱵ ᱜᱚᱫ ᱟᱠᱟᱫᱟ᱾ ᱡᱟᱦᱟᱸ ᱫᱚ ᱱᱚᱣᱟ ᱡᱟᱦᱟᱸ ᱥᱟᱠᱟᱢ ᱚᱲᱮᱡ ᱦᱩᱭ ᱟᱠᱟᱱᱟ, ᱚᱱᱟ ᱨᱤᱱᱤᱡ ᱠᱟᱨᱚᱱᱮ ᱦᱩᱭ ᱫᱟᱲᱮᱭᱟᱜᱼᱟ ᱡᱟᱦᱟᱸ ᱫᱚ ᱚᱡᱚᱭ ᱥᱚᱨᱮᱱ ᱢᱤᱫ ᱵᱮᱥᱴ ᱥᱤᱝᱜᱟᱨ ᱠᱟᱱᱟᱭ, ᱱᱟᱣᱟ ᱠᱚᱲᱟ ᱜᱤᱫᱟᱹᱨ ᱠᱟᱱᱟᱭ᱾ ᱮᱱᱠᱷᱟᱱ ᱦᱚᱸᱜᱼᱚᱭ ᱱᱚᱣᱟ ᱯᱚᱭᱮᱱᱴ ᱚᱯᱷ ᱵᱷᱤᱭᱩ ᱡᱟᱦᱟᱸ ᱢᱟᱱᱮ ᱠᱟᱛᱷᱟ ᱦᱤᱡᱩᱜ ᱠᱟᱱᱟ ᱥᱟᱢᱟᱝ ᱨᱮ, ᱛᱤᱱᱟᱹᱜ ᱴᱟ ᱥᱟᱹᱨᱤᱭᱟ ᱛᱤᱱᱟᱹᱜ ᱴᱟ ᱮᱲᱮᱭᱟ ᱵᱟᱝᱵᱚᱱ ᱵᱟᱲᱟᱭᱟ᱾ ᱮᱱᱠᱷᱟᱱ ᱱᱚᱣᱟ ᱪᱮᱫ ᱞᱮᱠᱟᱢ ᱧᱮᱞ ᱮᱫᱟ? ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ 80% ᱪᱟᱱᱥ ᱢᱮᱱᱟᱜᱼᱟ, ᱦᱩᱭ ᱫᱟᱲᱮᱭᱟᱜᱼᱟ᱾ ᱪᱮᱫ ᱦᱚᱸ ᱵᱟᱝ ᱠᱟᱱᱟ᱾ ᱤᱧ ᱦᱚᱸ ᱱᱚᱣᱟ ᱜᱤᱧ ᱟᱸᱡᱚᱢᱮᱜᱼᱟ, ᱟᱸᱡᱚᱢ ᱪᱮᱛᱟᱱ ᱨᱮᱵᱚ ᱞᱟᱹᱭᱟ᱾ ᱤᱧ ᱦᱚᱸ ᱚᱠᱚᱭ ᱦᱚᱸ ᱟᱨᱳᱯ ᱯᱨᱚᱛᱟᱨᱳᱯ ᱨᱮᱱᱟᱜ ᱫᱚ ᱤᱧᱟᱹᱜ ᱫᱚ ᱪᱮᱫ ᱦᱚᱸ, ᱢᱟᱱᱮ, ᱚᱱᱟ ᱵᱟᱹᱧ ᱵᱩᱡᱷᱟᱹᱣᱮᱜᱼᱟ ᱚᱱᱟ ᱞᱟᱹᱭ ᱨᱮᱱᱟᱜ ᱵᱟᱠᱷᱨᱟ᱾ ᱛᱚᱵᱮ 80% ᱪᱟᱱᱥ ᱦᱩᱭ ᱫᱟᱲᱮᱭᱟᱜᱼᱟ, ᱯᱟᱥᱮ ᱚᱱᱟ ᱠᱷᱟᱹᱛᱤᱨ ᱮᱴᱠᱮᱴᱚᱬᱮ ᱱᱚᱣᱟ ᱥᱤᱨᱡᱟᱹᱣ ᱟᱠᱟᱱᱟ᱾ ᱦᱩᱭ ᱫᱟᱲᱮᱭᱟᱜᱼᱟ, ᱢᱮᱵᱤ᱾ ᱤᱧᱟᱹᱜ ᱢᱮᱱ ᱫᱚ ᱱᱚᱣᱟ ᱠᱟᱱᱟ ᱡᱮ ᱩᱱᱤ, ᱤᱧ ᱟᱸᱡᱚᱢᱮᱜᱼᱟ ᱩᱱᱤ ᱥᱟᱶᱛᱮ ᱵᱟᱝᱢᱟ ᱦᱟᱸᱜ ᱢᱤᱫᱴᱮᱱ ᱪᱮᱫ ᱦᱟᱸᱜ ᱜᱩᱰ ᱜᱩᱰ ᱢᱮᱱᱛᱮ ᱢᱤᱫᱴᱮᱱ ᱪᱮᱫ ᱦᱟᱸᱜ ᱢᱤᱫᱴᱮᱱ ᱮᱞᱵᱟᱢ ᱦᱤᱡᱩᱜ ᱠᱟᱱᱟ, ᱡᱟᱦᱟᱸ ᱛᱤᱱᱟᱹᱜ ᱫᱷᱟᱹᱨᱤᱡ ᱤᱧ ᱫᱤᱥᱟᱹᱭᱮᱫᱼᱟ᱾ ᱦᱮᱸ, ᱮᱵᱟᱨ ᱦᱩᱭ ᱫᱟᱲᱮᱭᱟᱜᱼᱟ, ᱵᱟᱹᱧ ᱞᱟᱹᱭ ᱠᱮᱭᱟ ᱡᱮ ᱚᱱᱟ ᱱᱩᱠᱩ ᱮᱢᱚᱱ ᱡᱟᱭᱜᱟ ᱨᱮᱠᱚ ᱥᱮᱴᱮᱨ ᱟᱠᱟᱱ ᱛᱟᱵᱚᱱᱟ, ᱢᱟᱱᱮ ᱫᱤᱥ ᱦᱩᱫᱤᱥ ᱛᱤᱱᱟᱹᱜ ᱠᱷᱟᱴᱚ ᱜᱮᱛᱟ ᱠᱚᱣᱟ, ᱦᱮᱸ, ᱡᱮ ᱩᱱᱤ ᱥᱟᱶᱛᱮ ᱟᱢ ᱮᱡ ᱮ ᱮᱠᱴᱟᱨ ᱮᱢ ᱠᱟᱹᱢᱤᱭᱮᱫᱼᱟ ᱥᱮ ᱮᱡ ᱮ ᱠᱳ ᱮᱠᱴᱟᱨ ᱞᱮᱠᱟᱢ ᱠᱟᱹᱢᱤᱭᱮᱫᱼᱟ ᱥᱮ ᱮᱡ ᱮ ᱥᱤᱝᱜᱟᱨ ᱮᱢ ᱠᱟᱹᱢᱤᱭᱮᱫᱼᱟ, ᱮᱡ ᱮ ᱚᱱᱟ ᱯᱨᱚᱡᱮᱠᱴ ᱨᱮᱱ ᱢᱤᱫᱴᱮᱱ ᱢᱟᱱᱮ ᱠᱟᱹᱢᱤᱭᱟᱹ ᱠᱟᱱᱟᱢ᱾ ᱛᱟᱨ ᱢᱟᱱᱮ ᱱᱚᱣᱟ ᱠᱟᱱᱟ ᱡᱮ ᱟᱢᱟᱜ ᱢᱤᱫᱴᱮᱱ ᱜᱤᱫᱽᱨᱟᱹ ᱢᱮᱱᱟᱭ ᱠᱟᱫᱮᱭᱟ, ᱚᱲᱟᱜ ᱨᱮ ᱢᱤᱫᱴᱮᱱ ᱟᱢ ᱡᱟᱶᱟᱭ ᱢᱮᱱᱟᱭ ᱠᱟᱫᱮᱭᱟ, ᱪᱷᱟᱛᱟ ᱫᱟᱨᱮ ᱢᱮᱱᱟᱭ ᱠᱟᱫᱮᱭᱟ, ᱚᱱᱟ ᱛᱟᱦᱮᱸ ᱛᱩᱞᱩᱡ ᱚᱱᱟ ᱦᱤᱲᱤᱧ ᱠᱟᱛᱮ ᱪᱤᱠᱟᱛᱮ ᱟᱢ ᱦᱟᱸᱰᱮ ᱱᱟᱰᱮ ᱥᱟᱹᱜᱟᱹᱭ, ᱢᱟᱱᱮ ᱵᱟᱛᱚᱞ ᱥᱟᱹᱜᱟᱹᱭ, ᱟᱹᱛᱷᱟᱹᱣᱲᱤ ᱥᱟᱹᱜᱟᱹᱭᱮᱢ ᱡᱚᱲᱟᱣ ᱨᱮᱱᱟᱜ ᱮᱢ ᱨᱤᱠᱟᱹᱭᱟ? ᱢᱟᱱᱮ ᱫᱤᱥ ᱦᱩᱫᱤᱥ ᱚᱠᱟᱨᱮ ᱢᱮᱱᱟᱜ ᱟᱠᱟᱫ? ᱪᱮᱫ ᱱᱚᱣᱟ ᱟᱵᱚ ᱩᱫᱩᱜ ᱠᱟᱛᱮ ᱦᱟᱯᱮᱱ ᱫᱤᱱ ᱨᱮ ᱡᱟᱦᱟᱸᱭ ᱜᱤᱫᱽᱨᱟᱹ ᱠᱚᱠᱚ ᱦᱤᱡᱩᱜ ᱠᱟᱱᱟ ᱟᱨᱴᱤᱥᱴ ᱨᱮ, ᱩᱱᱠᱩ ᱠᱚ ᱪᱮᱛᱟᱱ ᱨᱮ ᱮᱴᱠᱮᱴᱚᱬᱮ ᱵᱟᱭ ᱥᱤᱨᱡᱟᱹᱜᱼᱟ? ᱥᱮ ᱱᱚᱣᱟ ᱡᱟᱦᱟᱸ ᱠᱷᱚᱵᱚᱨ ᱱᱤᱛᱚᱜ ᱜᱩᱨᱞᱟᱹᱜ ᱠᱟᱱᱟ, ᱯᱟᱥᱱᱟᱜ ᱠᱟᱱᱟ, ᱱᱚᱣᱟ ᱤᱫᱤ ᱠᱟᱛᱮ ᱟᱹᱰᱤ ᱜᱟᱱ ᱠᱩᱠᱞᱤ ᱥᱟᱢᱟᱝ ᱠᱟᱱᱟ ᱟᱵᱚ ᱴᱷᱮᱱ᱾ ᱦᱮᱸ, ᱱᱚᱣᱟ ᱨᱮᱱᱟᱜ ᱛᱮᱞᱟ ᱵᱟᱹᱱᱩᱜᱼᱟ ᱟᱵᱚ ᱴᱷᱮᱱ, ᱱᱚᱣᱟ ᱨᱮᱱᱟᱜ ᱯᱨᱚᱢᱟᱱ ᱵᱟᱹᱱᱩᱜᱼᱟ, ᱱᱚᱣᱟ ᱟᱹᱰᱤ ᱥᱟᱹᱨᱤ ᱠᱟᱛᱷᱟ ᱠᱟᱱᱟ᱾ ᱢᱮᱱᱠᱷᱟᱱ ᱱᱚᱝᱠᱟᱱᱟᱜ ᱵᱟᱨ ᱵᱟᱨ ᱦᱩᱭᱩᱜ, ᱱᱚᱣᱟ ᱢᱤᱫᱴᱮᱱ ᱠᱟᱛᱷᱟ ᱨᱮ ᱢᱤᱫᱴᱮᱱ ᱡᱟᱭᱜᱟ ᱨᱮ ᱤᱫᱤᱭᱮᱫ ᱵᱚᱱᱟᱭ, ᱮᱱᱠᱷᱟᱱ ᱤᱱᱰᱟᱥᱴᱨᱤ ᱨᱮ ᱥᱟᱹᱨᱤᱜᱮ ᱧᱩᱛᱟᱹᱛ ᱫᱩᱱᱤᱭᱟᱹ ᱥᱮ ᱧᱩᱛᱟᱹᱛ ᱴᱷᱟᱶ ᱥᱮ ᱧᱩᱛᱟᱹᱛ ᱡᱟᱦᱟᱱᱟᱜ ᱠᱟᱨᱵᱟᱨ ᱥᱮ ᱧᱩᱛᱟᱹᱛ ᱫᱤᱥ ᱦᱩᱫᱤᱥ ᱞᱮᱛᱟᱲ ᱜᱮ ᱵᱟᱝ ᱦᱟᱨᱟ ᱨᱟᱠᱟᱵ ᱠᱟᱱᱟ ᱛᱚ? ᱱᱚᱣᱟ ᱟᱹᱰᱤ ᱢᱟᱨᱟᱝ ᱠᱩᱠᱞᱤ᱾ ᱦᱳᱭ, ᱫᱮᱵᱟᱥᱤᱥ᱾ ᱮᱱᱠᱷᱟᱱ ᱦᱟᱯᱮᱱ ᱫᱟᱨᱟᱢ ᱨᱮ ᱱᱚᱜᱼᱚ ᱱᱚᱣᱟ ᱡᱟᱦᱟᱸ ᱮᱞᱵᱟᱢ ᱤᱱᱰᱟᱥᱴᱨᱤ ᱟᱹᱰᱤ ᱵᱮᱥᱟ, ᱱᱚᱣᱟ ᱛᱟᱭᱚᱢ ᱦᱚᱸ ᱠᱤ ᱠᱚ ᱞᱟᱹᱭ ᱫᱟᱲᱮᱭᱟᱜᱼᱟ ᱡᱮ ᱥᱟᱱᱛᱟᱲ ᱤᱱᱰᱟᱥᱴᱨᱤ ᱵᱮᱥᱟ? ᱵᱟᱵᱟ, ᱛᱮᱦᱮᱧ ᱚᱱᱟ ᱡᱟᱭᱜᱟ ᱨᱮ ᱟᱵᱚ ᱥᱮᱴᱮᱨ ᱜᱮ ᱵᱟᱵᱚ ᱥᱮᱴᱮᱨ ᱟᱠᱟᱱᱟ᱾ ᱵᱮᱥ ᱫᱚ ᱚᱠᱟ ᱵᱚ ᱢᱮᱛᱟᱜᱼᱟ? ᱵᱮᱥ ᱫᱚ ᱱᱚᱝᱠᱟ ᱵᱚ ᱢᱮᱛᱟᱜᱼᱟ, ᱴᱷᱤᱠ ᱴᱷᱟᱠ ᱯᱨᱚᱯᱟᱨᱞᱤ ᱢᱤᱫᱴᱮᱱ ᱟᱨᱴᱤᱥᱴ ᱟᱭᱟᱜ ᱴᱮᱞᱮᱱᱴ ᱥᱟᱶᱛᱮ, ᱟᱭᱟᱜ ᱜᱩᱱ ᱥᱟᱶᱛᱮ, ᱟᱭᱟᱜ ᱠᱟᱹᱢᱤ ᱦᱚᱨᱟ ᱥᱟᱶᱛᱮ, ᱦᱮᱸᱥᱮ, ᱵᱮᱥ ᱴᱷᱤᱠ ᱴᱷᱟᱠ ᱡᱚᱛᱚᱣᱟᱜ ᱰᱤᱥᱤᱯᱞᱤᱱ ᱛᱟᱞᱟᱨᱮ ᱛᱟᱦᱮᱸ ᱠᱟᱛᱮ, ᱥᱟᱶᱛᱟ ᱵᱟᱠᱷᱨᱟ ᱡᱟᱦᱟᱱᱟᱜ ᱠᱚ ᱠᱟᱹᱢᱤ ᱠᱟᱱᱟ, ᱥᱟᱶᱛᱟ ᱛᱟᱞᱟᱨᱮ ᱥᱮᱨᱮᱧ ᱡᱟᱦᱟᱸ ᱜᱮ ᱢᱮᱱᱟᱜ ᱟᱠᱟᱫ, ᱱᱚᱣᱟ ᱦᱚᱲ ᱟᱸᱡᱚᱢ ᱛᱮ ᱨᱟᱹᱥᱠᱟᱹᱭᱮᱫᱼᱟ ᱠᱚ, ᱮᱱᱴᱟᱨᱴᱮᱱᱢᱮᱱᱴ ᱮᱫᱼᱟ ᱠᱚ, ᱥᱟᱹᱨᱤᱜᱮ᱾ ᱟᱨ ᱟᱠᱚ ᱦᱚᱸ ᱟᱨᱴᱤᱥᱴ ᱦᱚᱸ ᱟᱨᱴᱤᱥᱴ ᱞᱮᱠᱟ ᱧᱮᱞ ᱛᱮᱦᱚᱸ ᱠᱚ ᱧᱮᱞᱚᱜᱚᱜ ᱠᱟᱱᱟ, ᱴᱟᱠᱟ ᱯᱚᱭᱥᱟ ᱱᱚᱣᱟ ᱨᱮ ᱟᱨᱱᱤᱝ ᱦᱤᱡᱩᱜ ᱠᱟᱱᱟ, ᱤᱱᱠᱟᱢ ᱮᱫᱼᱟ ᱠᱚ, ᱟᱠᱚ ᱴᱷᱤᱠ ᱴᱷᱟᱠ ᱢᱮᱱᱟᱜ ᱟᱠᱟᱫ ᱠᱚᱣᱟ ᱮᱵᱚᱝ ᱯᱷᱤᱞᱰ ᱨᱮᱦᱚᱸ ᱴᱷᱤᱠ ᱴᱷᱟᱠ ᱢᱮᱱᱟᱜ ᱟᱠᱟᱫ ᱠᱚᱣᱟ᱾ ᱛᱚ ᱮᱱᱠᱷᱟᱱ ᱵᱮᱥ ᱞᱟᱹᱭ ᱜᱟᱱ ᱠᱚᱜᱼᱟ, ᱥᱮ ᱞᱟᱦᱟ ᱥᱮᱫ ᱞᱟᱦᱟᱱᱛᱤᱜ ᱠᱟᱱᱟ᱾ ᱛᱮᱦᱮᱧ ᱵᱚᱱ ᱧᱮᱞᱮᱫ ᱡᱟᱦᱟᱸ ᱠᱷᱟᱹᱞᱤ ᱴᱮᱠᱱᱤᱠᱮᱞ ᱠᱟᱹᱴᱤᱡ ᱰᱮᱵᱷᱞᱚᱯ ᱟᱠᱟᱱ ᱛᱟᱵᱚᱱᱟ᱾ ᱟᱵᱚ ᱥᱟᱱᱛᱟᱲᱤ ᱤᱱᱰᱟᱥᱴᱨᱤ ᱨᱮ ᱠᱷᱟᱹᱞᱤ ᱴᱮᱠᱱᱤᱠᱮᱞ, ᱫᱤᱥ ᱦᱩᱫᱤᱥ ᱫᱚ ᱵᱟᱝ ᱰᱮᱵᱷᱞᱚᱯ ᱟᱠᱟᱱᱟ, ᱩᱭᱦᱟᱹᱨ ᱦᱩᱫᱤᱥ ᱠᱚ ᱵᱟᱝ ᱰᱮᱵᱷᱞᱚᱯ ᱟᱠᱟᱱᱟ, ᱵᱚᱨᱚᱝ ᱟᱨᱦᱚᱸ ᱞᱤᱪᱟᱹᱲ ᱤᱫᱤᱜ ᱠᱟᱱᱟ᱾ ᱡᱟᱥᱴ ᱤᱧ ᱞᱟᱹᱭᱟ, ᱱᱤᱛᱚᱜ ᱡᱩᱫᱤ ᱡᱟᱦᱟᱸᱭ ᱠᱩᱠᱞᱤᱧᱟ, ᱨᱚᱵᱤᱱ ᱦᱮᱢᱵᱨᱚᱢ, ᱨᱚᱵᱤᱱ ᱜᱚᱢᱠᱮ, ᱮᱠᱟᱞ ᱟᱢ ᱡᱟᱦᱟᱸ ᱞᱮᱠᱟᱢ ᱞᱟᱹᱭ ᱠᱮᱫᱟᱢ, ᱡᱟᱦᱟᱸ ᱥᱤᱪᱩᱭᱮᱥᱚᱱ ᱠᱚ ᱵᱷᱤᱛᱤᱨ ᱨᱮ ᱥᱮᱱᱚᱜ ᱠᱟᱱᱟ, ᱡᱟᱦᱟᱸ ᱞᱮᱠᱟ ᱵᱷᱤᱛᱤᱨ ᱨᱮ ᱜᱷᱚᱴᱚᱱᱟ ᱜᱷᱚᱴᱟᱜ ᱠᱟᱱᱟ, ᱦᱟᱯᱮᱱ ᱫᱟᱨᱟᱢ ᱨᱮ ᱢᱟᱱᱮ ᱡᱟᱦᱟᱸᱭ ᱠᱚ ᱱᱚᱣᱟ ᱞᱟᱭᱤᱱ ᱨᱮᱠᱚ ᱦᱤᱡᱩᱜᱼᱟ, ᱡᱟᱹᱱᱤᱡ ᱠᱷᱟᱱ ᱩᱱᱠᱩ ᱵᱟᱠᱚ ᱯᱟᱹᱛᱭᱟᱹᱣ ᱟᱠᱚᱣᱟ, ᱱᱚᱝᱠᱟᱱᱟᱜ ᱥᱤᱪᱩᱭᱮᱥᱚᱱ ᱛᱮᱭᱟᱨᱚᱜ ᱠᱟᱱᱟ᱾ ᱮᱱᱠᱷᱟᱱ ᱱᱚᱣᱟ ᱠᱚ ᱪᱤᱠᱟᱹ ᱞᱮᱠᱟᱛᱮ ᱥᱩᱫᱷᱟᱹᱨ ᱜᱟᱱᱚᱜᱼᱟ? ᱜᱟᱭᱤᱰᱞᱟᱭᱤᱱ, ᱱᱚᱣᱟ ᱨᱮ ᱜᱟᱨᱡᱮᱱ ᱵᱟᱹᱱᱩᱜ ᱠᱚᱣᱟ, ᱱᱚᱣᱟ ᱨᱮᱱ ᱵᱚᱦᱚᱜ ᱵᱟᱹᱱᱩᱜ ᱠᱚᱣᱟ, ᱱᱚᱣᱟ ᱨᱮ ᱵᱚᱦᱚᱜ ᱵᱟᱹᱱᱩᱜ ᱠᱚᱣᱟ, ᱱᱚᱣᱟ ᱨᱮ ᱜᱟᱨᱡᱮᱱ ᱵᱟᱹᱱᱩᱜ ᱠᱚᱣᱟ᱾ ᱜᱟᱭᱤᱰᱞᱟᱭᱤᱱ ᱢᱮᱱᱠᱷᱟᱱ ᱚᱠᱟ ᱞᱮᱠᱟᱱᱟᱜ ᱜᱟᱭᱤᱰᱞᱟᱭᱤᱱ ᱮᱢ ᱞᱟᱹᱭ ᱦᱚᱪᱚᱭᱮᱫᱟ? ᱡᱟᱦᱟᱸᱭ ᱱᱚᱝᱠᱟᱱᱟᱜ ᱜᱷᱚᱴᱚᱱᱟ ᱜᱷᱚᱴᱟᱣᱮᱫᱟᱭ, ᱩᱱᱤ ᱠᱚ ᱵᱚᱭᱠᱚᱴᱮᱭᱟ, ᱵᱚᱭᱠᱚᱴ ᱨᱮᱭᱟᱜ ᱠᱟᱛᱷᱟ ᱨᱟᱠᱟᱵ ᱟᱠᱟᱱᱟ, ᱢᱮᱱᱠᱷᱟᱱ ᱟᱵᱚ ᱵᱚᱱ ᱧᱮᱞ ᱟᱠᱟᱫᱟ, ᱡᱟᱦᱟᱸᱭ ᱦᱟᱸᱜ ᱦᱟᱺᱰᱤ ᱧᱩ ᱠᱟᱛᱮ, ᱯᱟᱹᱣᱨᱟᱹ ᱧᱩ ᱠᱟᱛᱮ ᱡᱟᱦᱟᱸᱭ ᱤᱭᱟᱹᱭᱮᱫ ᱛᱟᱦᱮᱱᱟ, ᱩᱱᱤ ᱦᱚᱸᱠᱚ ᱵᱚᱭᱠᱚᱴ ᱞᱮᱫᱮᱭᱟ, ᱮᱱᱛᱮ ᱨᱮᱦᱚᱸ ᱮᱞᱵᱟᱢ ᱦᱮᱡ ᱮᱱ ᱛᱟᱭᱟ᱾ ᱧᱩᱛᱩᱢ ᱵᱟᱹᱧ ᱫᱤᱥᱟᱹᱭᱮᱫᱟ, ᱫᱩᱢᱠᱟᱹ ᱨᱤᱱᱤᱡ ᱦᱤᱨᱳᱭᱤᱱ ᱠᱟᱱᱟᱭ᱾ ᱦᱳᱭ, ᱦᱳᱭ᱾ ᱛᱟᱦᱞᱮ ᱚᱠᱟ ᱞᱮᱠᱟᱱᱟᱜ ᱜᱟᱭᱤᱰᱞᱟᱭᱤᱱ ᱮᱢ? ᱢᱟᱨᱤᱭᱟᱢ, ᱢᱟᱨᱤᱭᱟᱢ, ᱦᱮᱸ, ᱢᱟᱨᱤᱭᱟᱢ, ᱢᱟᱨᱤᱭᱟᱢ, ᱦᱳᱭ᱾ ᱮᱠᱟᱞ, ᱮᱠᱟᱞ, ᱮᱠᱟᱞ᱾ ᱦᱳᱭ, ᱟᱥᱚᱞ ᱦᱩᱭᱩᱜ ᱠᱟᱱᱟ ᱡᱟᱦᱟᱸ ᱟᱵᱚ ᱱᱚᱰᱮ ᱤᱧ ᱜᱟᱨᱡᱮᱱ ᱢᱮᱱᱛᱮ ᱪᱮᱫ ᱤᱧ ᱞᱟᱹᱭ ᱦᱚᱪᱚ ᱠᱮᱭᱟ? ᱜᱟᱨᱡᱮᱱ ᱢᱮᱱᱫᱚ ᱱᱚᱣᱟᱧ ᱞᱟᱹᱭ ᱦᱚᱪᱚ ᱠᱮᱭᱟ ᱡᱮ ᱡᱟᱦᱟᱸ ᱯᱨᱚᱰᱟᱠᱥᱚᱱ ᱨᱮ ᱱᱚᱣᱟ ᱡᱤᱱᱤᱥ ᱵᱮᱱᱟᱜ ᱠᱟᱱᱟ, ᱡᱮ ᱡᱟᱦᱟᱸ ᱢᱤᱫᱴᱮᱱ ᱯᱨᱚᱰᱟᱠᱥᱚᱱ ᱢᱮᱱᱟᱜ ᱛᱟᱠᱚᱣᱟ, ᱛᱚ ᱚᱱᱟ ᱯᱨᱚᱰᱟᱠᱥᱚᱱ ᱨᱮ ᱡᱟᱦᱟᱸᱭ ᱦᱮᱰ ᱠᱟᱱᱟ ᱠᱚ, ᱱᱩᱠᱩᱣᱟᱜ ᱪᱮᱫ ᱰᱤᱥᱤᱯᱞᱤᱱ ᱛᱟᱦᱮᱱ ᱠᱟᱱᱟ? ᱢᱤᱫᱴᱮᱱ ᱟᱨᱴᱤᱥᱴ ᱮᱢ ᱦᱟᱭᱟᱨ ᱮ ᱠᱟᱱᱟ, ᱩᱱᱤ ᱟᱨᱴᱤᱥᱴ ᱟᱛᱮ ᱮᱢ ᱠᱟᱹᱢᱤ ᱠᱟᱱᱟ, ᱢᱮᱱᱠᱷᱟᱱ ᱚᱸᱰᱮ ᱡᱟᱦᱟᱸ ᱡᱤᱱᱤᱥ ᱠᱚ ᱦᱩᱭᱩᱜ ᱠᱟᱱᱟ, ᱚᱱᱟ ᱵᱟᱢ ᱨᱩᱠᱷᱟᱹᱣ ᱫᱟᱲᱮᱭᱟᱜᱼᱟ, ᱵᱟᱦᱨᱮ ᱨᱮᱱᱟᱜ ᱵᱟᱢ ᱨᱩᱠᱷᱟᱹᱣ ᱫᱟᱲᱮᱭᱟᱜᱼᱟ, ᱢᱟᱱᱟᱣ ᱠᱤ? ᱢᱮᱱᱠᱷᱟᱱ ᱚᱸᱰᱮ ᱜᱮ ᱜᱷᱚᱴᱟᱜ ᱠᱟᱱ ᱫᱚ, ᱱᱚᱣᱟ ᱧᱮᱞᱚᱜ ᱠᱟᱱᱟ ᱥᱮ᱾ ᱤᱱᱟᱹ ᱛᱟᱭᱚᱢ ᱯᱷᱮᱨ ᱟᱨᱴᱤᱥᱴ ᱠᱟᱛᱷᱟᱢ ᱞᱟᱹᱭᱫᱟ, ᱡᱟᱦᱟᱸᱭ ᱟᱢ ᱯᱨᱚᱰᱭᱩᱥᱟᱨᱟᱜ ᱠᱟᱛᱷᱟᱢ ᱞᱟᱹᱭᱫᱟ, ᱡᱟᱦᱟᱸᱭ ᱜᱟᱨᱡᱮᱱᱟᱜ ᱠᱟᱛᱷᱟᱢ ᱞᱟᱹᱭᱫᱟ, ᱩᱱᱤᱜᱮ ᱪᱟᱭᱫᱟᱭ ᱡᱟᱦᱟᱸᱭ ᱫᱚᱢᱮ ᱡᱟᱹᱥᱛᱤ ᱪᱷᱟᱯᱨᱤ ᱜᱮᱭᱟᱭ, ᱩᱱᱤᱜᱮᱧ ᱦᱤᱨᱳᱭᱤᱱᱮᱭᱟ᱾ ᱡᱟᱦᱟᱸᱭ ᱱᱚᱣᱟ ᱜᱮᱛᱚ᱾ ᱪᱷᱟᱯᱨᱤ ᱜᱤᱨᱤ ᱠᱚᱨᱟᱣ ᱫᱟᱭ, ᱡᱟᱦᱟᱸᱭ ᱢᱟᱱᱮ ᱱᱚᱝᱠᱟᱱᱟᱜ ᱜᱷᱚᱴᱚᱱᱟ ᱢᱮᱱᱟᱜ ᱛᱟᱭᱟ, ᱩᱱᱤᱜᱮᱧ ᱦᱤᱨᱳᱭᱤᱱ᱾ ᱟᱢ ᱪᱮᱫ ᱮᱢ ᱪᱤᱠᱟᱹᱭᱟ? ᱮᱱᱠᱷᱟᱱ ᱟᱢ ᱪᱮᱫ, ᱮᱱᱠᱷᱟᱱ ᱚᱱᱟ ᱜᱮᱛᱚᱧ ᱞᱟᱹᱭᱮᱫ, ᱱᱚᱣᱟ ᱨᱮ ᱡᱟᱦᱟᱸ ᱵᱟᱝ ᱡᱟᱦᱟᱸ ᱱᱤᱛᱚᱜ ᱠᱟᱛᱷᱟ ᱦᱩᱭᱩᱜ ᱠᱟᱱᱟ, ᱡᱮᱥᱮ ᱥᱟᱢᱟᱡᱤᱠ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱱᱚᱣᱟ ᱠᱚ ᱦᱚᱥᱛᱚᱠᱷᱮᱯ ᱫᱚᱨᱠᱟᱨ ᱠᱟᱱᱟ᱾ ᱦᱮᱰ ᱚᱯᱷ the department, ᱱᱩᱠᱩ ᱡᱟᱦᱟᱸ ᱛᱤᱱᱟᱹᱜ ᱥᱚᱝᱜᱚᱴᱷᱚᱱ ᱢᱟᱨᱟᱝ ᱢᱟᱨᱟᱝ ᱟᱵᱚᱨᱮᱱ ᱜᱚᱱᱚ ᱥᱚᱝᱜᱚᱴᱷᱚᱱ ᱢᱮᱱᱟᱜ ᱟᱠᱟᱫ, ᱱᱚᱣᱟ ᱠᱚ ᱦᱚᱥᱛᱚᱠᱷᱮᱯ ᱞᱟᱹᱠᱛᱤ ᱠᱟᱱᱟ᱾ ᱢᱮᱱᱠᱷᱟᱱ ᱛᱤᱦᱤᱧ ᱫᱷᱟᱹᱨᱤᱡ ᱛᱮ ᱱᱚᱣᱟ ᱤᱫᱤ ᱠᱟᱛᱮ ᱟᱹᱰᱤ ᱫᱩᱠ ᱥᱟᱞᱟᱜ ᱤᱧ ᱞᱟᱹᱭᱮᱫᱼᱟ, ᱨᱟᱹᱜᱤ ᱛᱮᱫᱚ ᱵᱟᱝᱟ, ᱟᱹᱰᱤ ᱫᱩᱠ ᱥᱟᱞᱟᱜ ᱤᱧ ᱞᱟᱹᱭᱟ, ᱚᱠᱚᱭᱴᱟᱜ ᱜᱮ ᱜᱚᱱᱚ ᱥᱚᱝᱜᱚᱴᱷᱚᱱ ᱱᱚᱣᱟ ᱦᱚᱸ ᱵᱟᱠᱚ ᱦᱚᱥᱛᱚᱠᱷᱮᱯ ᱠᱟᱜᱼᱟ᱾ ᱟᱹᱛᱷᱟᱹᱲᱤ ᱩᱱᱠᱩ ᱠᱚ ᱠᱟᱹᱢᱤ ᱠᱟᱱᱟ, ᱩᱱᱠᱩ ᱟᱹᱛᱷᱟᱹᱲᱤ ᱠᱚ ᱧᱮᱞ ᱯᱟᱨᱚᱢ ᱜᱤᱰᱤ ᱠᱟᱜ ᱠᱟᱱᱟ᱾ ᱵᱟᱝ ᱦᱩᱭᱩᱜ ᱫᱚᱨᱠᱟᱨ᱾ ᱱᱚᱣᱟ ᱥᱴᱚᱯ ᱢᱤᱫᱴᱮᱱ ᱡᱟᱭᱜᱟ ᱨᱮ, ᱢᱤᱫᱴᱮᱱ ᱰᱤᱥᱤᱯᱞᱤᱱ ᱡᱟᱭᱜᱟ ᱨᱮ ᱤᱫᱤ ᱥᱮᱴᱮᱨ ᱞᱟᱹᱠᱛᱤ ᱠᱟᱱᱟ᱾ ᱡᱟᱦᱟᱸ ᱛᱤᱱᱟᱹᱜ ᱱᱚᱰᱮ ᱯᱨᱚᱰᱩᱥᱟᱨ ᱨᱮ, ᱯᱨᱚᱰᱩᱥᱟᱨ ᱠᱚ ᱢᱮᱱᱟᱜ ᱟᱠᱟᱫ ᱠᱚᱣᱟ, ᱡᱟᱦᱟᱸᱴᱟᱜ ᱢᱟᱱᱮ ᱚᱯᱮᱨᱟ ᱴᱤᱢ ᱢᱮᱱᱟᱜ ᱟᱠᱟᱫ, ᱴᱤᱢ ᱨᱮᱱ ᱡᱟᱦᱟᱸᱭ ᱢᱮᱱᱮᱡᱟᱨ ᱠᱟᱱᱟᱭ, ᱦᱮᱰ ᱠᱟᱱᱟᱭ, ᱦᱮᱸ, ᱚᱱᱟᱨ ᱠᱟᱱᱟ ᱠᱚ, ᱱᱩᱠᱩ ᱠᱚ ᱱᱚᱣᱟ ᱨᱮ ᱢᱮᱫ ᱞᱩᱛᱩᱨ ᱞᱟᱹᱠᱛᱤ ᱠᱟᱱᱟ᱾ ᱟᱨ ᱱᱩᱠᱩ ᱠᱚᱫᱚ ᱩᱱᱠᱩᱣᱟᱜ ᱟᱱᱰᱟᱨ ᱨᱮ ᱠᱷᱚᱱᱟᱜ ᱯᱚᱨᱤᱪᱟᱞᱚᱱᱟ ᱦᱩᱭᱩᱜ ᱞᱟᱹᱠᱛᱤ ᱠᱟᱱᱟ, ᱡᱟᱦᱟᱸ ᱛᱤᱱᱟᱹᱜ ᱜᱚᱱᱚ ᱥᱚᱝᱜᱚᱴᱷᱚᱱ ᱠᱚ ᱢᱮᱱᱟᱜ ᱟᱠᱟᱫ, ᱢᱟᱨᱟᱝ ᱢᱟᱨᱟᱝ ᱜᱚᱱᱚ ᱥᱚᱝᱜᱚᱴᱷᱚᱱ, ᱱᱚᱣᱟ ᱠᱚ ᱦᱚᱥᱛᱚᱠᱷᱮᱯ ᱟᱹᱰᱤ ᱞᱟᱹᱠᱛᱤ ᱠᱟᱱᱟ᱾ ᱟᱨ ᱡᱩᱫᱤ ᱵᱟᱝᱠᱷᱟᱱ ᱫᱚ ᱱᱚᱝᱠᱟ ᱜᱮ ᱦᱩᱭᱩᱜᱼᱟ, ᱠᱷᱟᱹᱞᱤ ᱪᱮᱛᱟᱱ ᱨᱮᱵᱚ ᱞᱟᱹᱭᱟ ᱥᱟᱶᱛᱟ ᱞᱮ ᱥᱩᱥᱟᱹᱨ ᱮᱫᱟ, ᱢᱮᱱᱠᱷᱟᱱ ᱞᱟᱛᱟᱨ ᱞᱟᱛᱟᱨ ᱫᱚ ᱥᱤᱵᱟᱹᱲᱤᱭᱟᱹ ᱥᱤᱵᱟᱹᱲᱤᱭᱟᱹ ᱠᱟᱹᱢᱤ ᱛᱮᱜᱮ ᱯᱟᱨᱚᱢᱚᱜ ᱠᱟᱱᱟ᱾ ᱵᱟᱥ, ᱟᱨ ᱠᱷᱟᱹᱞᱤ ᱱᱚᱝᱠᱟᱱᱟᱜ ᱢᱤᱫᱴᱮᱡ ᱮᱴᱠᱮᱴᱚᱬᱮ, ᱱᱚᱝᱠᱟᱱᱟᱜ ᱠᱷᱟᱹᱞᱤ ᱮᱴᱠᱮᱴᱚᱬᱮ ᱦᱤᱡᱩᱜᱼᱟ ᱟᱨ ᱟᱵᱚ ᱱᱚᱜᱼᱚᱭ ᱥᱳᱥᱟᱞ ᱢᱤᱰᱤᱭᱟ ᱨᱮ ᱦᱮᱡ ᱠᱟᱛᱮ ᱞᱟᱭᱤᱵᱷ ᱨᱮ ᱠᱷᱟᱹᱞᱤ ᱵᱚ ᱰᱤᱥᱠᱟᱥᱚᱱ ᱟᱨ ᱫᱩᱠ ᱵᱚ ᱥᱚᱫᱚᱨᱟ᱾ ᱱᱚᱣᱟ ᱠᱷᱚᱱ ᱪᱮᱫ ᱜᱮ ᱵᱟᱭ ᱦᱩᱭ ᱫᱟᱲᱮᱭᱟᱜᱼᱟ᱾ ᱱᱚᱣᱟ ᱨᱮᱱᱟᱜ ᱢᱮᱱ ᱥᱚᱞᱩᱥᱚᱱ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱜᱚᱱᱚ ᱥᱚᱝᱜᱚᱴᱷᱚᱱ ᱠᱚᱣᱟᱜ, ᱥᱟᱶᱛᱟ ᱥᱩᱥᱟᱹᱨᱤᱭᱟᱹ ᱜᱚᱱᱚ ᱥᱚᱝᱜᱚᱴᱷᱚᱱ ᱠᱚᱣᱟᱜ ᱢᱮᱫ ᱞᱩᱛᱩᱨ ᱟᱹᱰᱤ ᱞᱟᱹᱠᱛᱤᱭᱟ, ᱱᱚᱣᱟ ᱠᱚ ᱡᱟᱸᱜᱮ ᱫᱟᱨᱟᱢ ᱟᱹᱰᱤ ᱞᱟᱹᱠᱛᱤᱭᱟ, ᱟᱹᱰᱤ ᱞᱚᱜᱚᱱ ᱞᱟᱹᱠᱛᱤᱭᱟ᱾ ᱚᱱᱟ ᱟᱹᱰᱤ ᱫᱤᱱ ᱠᱷᱚᱱᱟᱜ ᱤᱧ ᱞᱟᱹᱭᱮᱜᱼᱟ, ᱢᱮᱱᱠᱷᱟᱱ ᱤᱧ ᱞᱟᱹᱭ ᱜᱤᱧ ᱞᱟᱹᱭ ᱜᱤᱰᱤᱭᱮᱜᱼᱟ, ᱦᱮᱸ, ᱟᱨ ᱚᱠᱚᱭ ᱦᱚᱸ ᱵᱟᱠᱚ ᱮᱠᱥᱮᱯᱴ ᱮᱜᱼᱟ ᱱᱚᱣᱟ ᱨᱮ᱾ ᱠᱟᱛᱷᱟ ᱫᱚ ᱱᱚᱣᱟ ᱠᱟᱱᱟ᱾ ᱟᱨ ᱟᱯᱱᱟᱨ ᱞᱟᱹᱭ ᱫᱚ ᱪᱮᱫ? ᱞᱟᱹᱭ ᱜᱮ᱾ ᱱᱚᱣᱟ ᱞᱟᱹᱭ ᱨᱮᱱᱟᱜ ᱪᱮᱫ ᱦᱚᱸ,